ᱤᱧ ᱟᱯᱮ ᱠᱚ ᱴᱷᱮᱱ ᱱᱚᱣᱟᱧ ᱟᱥᱚᱜ ᱠᱟᱱᱟ, ᱢᱟᱱᱮ ᱜᱟᱞᱢᱟᱨᱟᱣ, ᱟᱯᱮᱭᱟᱜ ᱵᱷᱤᱭᱩ, ᱟᱯᱮᱭᱟᱜ ᱵᱤᱪᱟᱹᱨ, ᱡᱮ ᱟᱵᱚ ᱥᱚᱢᱟᱡᱽ ᱵᱟᱧᱪᱟᱣ ᱞᱟᱹᱜᱤᱫ ᱡᱟᱦᱟᱸ ᱟᱭᱰᱤᱭᱳᱞᱚᱡᱤ ᱪᱮ ᱵᱤᱪᱟᱹᱨ ᱫᱷᱟᱨᱟ ᱠᱟᱹᱢᱤ ᱦᱚᱨᱟ ᱠᱚᱵᱚ ᱥᱟᱢᱟᱝ ᱟᱠᱟᱫᱼᱟ, ᱤᱧᱟᱹᱜ ᱦᱤᱥᱟᱹᱵ ᱛᱮᱢᱟ ᱱᱚᱣᱟ ᱴᱷᱤᱠ ᱜᱮᱭᱟ, ᱟᱯᱮ ᱠᱚᱣᱟᱜ ᱦᱤᱥᱟᱹᱵ ᱛᱮᱦᱚᱸ ᱴᱷᱤᱠ ᱜᱮᱭᱟ᱾ ᱛᱚ ᱱᱚᱣᱟ ᱟᱵᱚ ᱥᱯᱤᱰ ᱟᱨ ᱵᱷᱚᱞᱤᱭᱩᱢ ᱢᱮᱱ ᱨᱮᱭᱟᱜ ᱫᱚ ᱛᱮᱡᱤ ᱛᱮ ᱵᱟᱲᱦᱟᱣ ᱞᱟᱹᱜᱤᱫ ᱟᱨ ᱥᱟᱸᱜᱮ ᱟᱹᱛᱩ ᱪᱮ ᱥᱟᱸᱜᱮ ᱦᱚᱲ ᱦᱟᱹᱵᱤᱡ ᱥᱮᱴᱮᱨ ᱞᱟᱹᱜᱤᱫ ᱡᱟᱦᱟᱸᱭ ᱠᱚᱣᱟᱜ ᱦᱩᱱᱟᱹᱝ ᱜᱚᱲᱚ ᱧᱟᱢ ᱫᱚᱨᱠᱟᱨ, ᱩᱱᱠᱩ ᱭᱟ ᱛᱚ ᱵᱤᱨᱳᱫᱷ ᱨᱮ ᱢᱮᱱᱟᱜ ᱠᱚᱣᱟ ᱟᱨ ᱵᱟᱝᱠᱷᱟᱱ ᱱᱤᱭᱩᱴᱨᱟᱞ ᱢᱮᱱᱟᱜ ᱠᱚᱣᱟ᱾ ᱟᱫᱚ ᱪᱮᱫ ᱵᱚ ᱪᱮᱠᱟ ᱞᱮᱠᱷᱟᱱ ᱱᱩᱠᱩ ᱵᱤᱨᱳᱫᱷᱤ ᱠᱚᱦᱚᱸ ᱵᱚ ᱜᱟᱛᱮ ᱫᱟᱲᱮᱭᱟᱠᱚᱣᱟ, ᱱᱤᱭᱩᱴᱨᱟᱞ ᱠᱚᱦᱚᱸ ᱵᱚ ᱜᱟᱛᱮ ᱫᱟᱲᱮᱭᱟᱠᱚᱣᱟ? ᱱᱚᱣᱟ ᱪᱮᱛᱟᱱ ᱨᱮ ᱛᱷᱚᱲᱟ ᱥᱟᱡᱮᱥᱚᱱ ᱠᱚᱯᱮ ᱮᱢ ᱞᱮᱠᱷᱟᱱ ᱴᱷᱤᱠᱚᱜᱼᱟ᱾ ᱴᱷᱤᱠ ᱜᱮᱭᱟ, ᱢᱟ ᱢᱚᱝᱜᱚᱞ ᱴᱩᱰᱩ᱾ ᱟᱵᱚᱣᱟᱜ ᱦᱤᱥᱟᱹᱵ ᱛᱮ ᱟᱵᱚᱣᱟᱜ ᱟᱭᱰᱤᱭᱳᱞᱚᱡᱤ ᱪᱮ ᱵᱤᱪᱟᱹᱨ ᱫᱷᱟᱨᱟ ᱟᱨ ᱠᱟᱹᱢᱤ ᱦᱚᱨᱟ ᱴᱷᱤᱠ ᱜᱮᱭᱟ᱾ ᱟᱫᱚ ᱛᱤᱱᱟᱹᱜ ᱜᱟᱱ ᱥᱟᱢᱟᱡᱤᱠ ᱥᱚᱝᱜᱚᱴᱷᱚᱱ ᱢᱮᱱ ᱞᱮᱠᱷᱟᱱ, ᱢᱟᱹᱡᱷᱤ ᱯᱟᱨᱜᱟᱱᱟ ᱢᱟᱦᱟᱞ, ᱟᱥᱮᱠᱟ, ᱱᱩᱠᱤᱱᱟᱜ ᱜᱮ ᱧᱩᱛᱩᱢ ᱰᱷᱮᱨ ᱦᱤᱡᱩᱜ ᱠᱟᱱᱟ᱾ ᱟᱨ ᱛᱷᱚᱲᱟ ᱚᱱᱚᱞᱤᱭᱟᱹ ᱠᱚᱦᱚᱸ ᱵᱚ ᱥᱟᱞᱟᱜ ᱠᱟᱠᱚ ᱠᱟᱱᱟ᱾ ᱟᱫᱚ ᱱᱩᱠᱩ ᱫᱚ ᱟᱹᱰᱤ ᱰᱷᱮᱨ ᱥᱚᱝᱜᱚᱴᱷᱚᱱ ᱪᱮ ᱟᱹᱰᱤ ᱰᱷᱮᱨ ᱞᱤᱰᱟᱨ ᱫᱚ ᱵᱟᱹᱱᱩᱜ ᱠᱚᱣᱟ᱾ ᱡᱮᱭᱥᱮ ᱤᱧᱟᱹᱜ ᱵᱟᱰᱟᱭ ᱞᱮᱠᱟᱛᱮ ᱢᱟᱦᱟᱞ ᱨᱮ ᱢᱤᱫᱴᱟᱝ ᱟᱹᱭᱩᱨᱤᱭᱟᱹ ᱫᱚ ᱱᱤᱛᱭᱟᱱᱚᱱᱫ ᱦᱮᱢᱵᱨᱚᱢ, ᱟᱨ ᱢᱤᱫᱴᱟᱝ ᱫᱚ ᱨᱟᱢᱪᱚᱸᱫᱽᱨᱚ ᱢᱩᱨᱢᱩ, ᱡᱟᱦᱟᱸᱭ ᱜᱷᱟᱴᱥᱤᱞᱟᱹ ᱪᱟᱹᱠᱩᱞᱤᱭᱟᱹ ᱫᱷᱟᱞᱵᱷᱩᱢ ᱜᱚᱲ ᱥᱮᱫᱤᱡ, ᱟᱨ ᱢᱤᱫᱴᱟᱝ ᱫᱚ ᱵᱟᱫᱚᱞ ᱠᱤᱥᱠᱩ᱾ ᱢᱟᱱᱮ ᱯᱮ ᱦᱚᱲ ᱚᱱᱟ ᱢᱟᱦᱟᱞ ᱨᱮᱱ ᱟᱹᱭᱩᱨᱤᱭᱟᱹ ᱞᱮᱠᱟᱛᱮ ᱠᱚ ᱧᱮᱞ ᱧᱟᱢᱚᱜ ᱠᱟᱱᱟ᱾ ᱱᱤᱛᱭᱟᱱᱚᱱᱫ ᱦᱮᱢᱵᱨᱚᱢ, ᱨᱟᱢᱪᱚᱸᱫᱽᱨᱚ ᱢᱩᱨᱢᱩ ᱟᱨ ᱵᱟᱫᱚᱞ ᱠᱤᱥᱠᱩ᱾ ᱟᱥᱮᱠᱟ ᱣᱟᱞᱟ ᱫᱚ ᱵᱟᱝᱜᱟᱞ ᱨᱮ ᱱᱤᱛ ᱫᱚ ᱩᱱᱠᱩᱣᱟᱜ ᱥᱚᱝᱜᱚᱴᱷᱚᱱ ᱦᱚᱸ ᱚᱠᱚᱭ ᱠᱟᱱᱟᱭ ᱦᱮᱰ ᱵᱟᱭ ᱯᱟᱛᱟ ᱞᱟᱜᱟᱜᱼᱟ᱾ ᱩᱲᱤᱥᱥᱟ ᱨᱮᱦᱚᱸ ᱚᱱᱠᱟ ᱫᱷᱟᱨᱟ ᱜᱮ, ᱡᱷᱟᱲᱠᱷᱚᱸᱰ᱾ ᱟᱫᱚ ᱡᱟᱭᱦᱳᱠ, ᱱᱩᱠᱩ ᱨᱤᱱ ᱦᱚᱸ ᱡᱟᱦᱟᱸᱭ ᱜᱮ ᱠᱟᱱ ᱠᱚ, ᱚᱞ ᱤᱱᱰᱤᱭᱟ ᱞᱮᱵᱮᱞ ᱨᱮᱦᱚᱸ ᱵᱟᱠᱚ ᱧᱮᱞᱚᱜᱼᱟ, ᱞᱮᱠᱤᱱ ᱨᱟᱡᱽ ᱣᱟᱭᱤᱡ ᱠᱤᱪᱷᱩ ᱠᱤᱪᱷᱩ ᱜᱟᱱ ᱢᱮᱱᱟᱜ ᱠᱚᱣᱟ᱾ ᱟᱫᱚ ᱢᱤᱫᱴᱟᱝ ᱩᱯᱟᱹᱭ ᱫᱚ ᱱᱚᱣᱟ ᱦᱩᱭ ᱫᱟᱲᱮᱭᱟᱜᱼᱟ ᱡᱮ ᱱᱩᱠᱩ ᱥᱟᱞᱟᱜ ᱧᱟᱯᱟᱢ ᱠᱟᱛᱮ ᱟᱵᱚ ᱜᱟᱞᱢᱟᱨᱟᱣ ᱫᱚᱨᱠᱟᱨ ᱡᱮ ᱟᱞᱮᱭᱟᱜ ᱵᱤᱪᱟᱹᱨ ᱫᱷᱟᱨᱟ, ᱠᱟᱹᱢᱤ ᱦᱚᱨᱟ ᱠᱚ ᱵᱟᱹᱲᱤᱡ ᱜᱮᱠᱷᱟᱱ ᱪᱮᱫ ᱞᱮᱠᱟᱱᱟᱜ ᱵᱮᱥᱟᱜ ᱵᱚ ᱠᱟᱹᱢᱤ ᱫᱟᱲᱮᱭᱟᱜᱼᱟ᱾ ᱟᱨ ᱡᱩᱫᱤ ᱵᱟᱭ ᱵᱟᱹᱲᱤᱡᱼᱟ, ᱴᱷᱤᱠ ᱜᱮᱭᱟ, ᱮᱱᱠᱷᱟᱱ ᱟᱯᱮ ᱦᱚᱸ ᱟᱯᱮᱭᱟᱜ ᱥᱚᱝᱜᱚᱴᱷᱚᱱ ᱠᱷᱚᱡ ᱜᱮ ᱱᱚᱣᱟ ᱠᱟᱹᱢᱤ, ᱱᱚᱣᱟ ᱵᱤᱪᱟᱹᱨ ᱟᱯᱮ ᱵᱟᱲᱦᱟᱣ ᱫᱟᱲᱮᱭᱟᱜᱼᱟ ᱯᱮ᱾ ᱡᱮ ᱟᱵᱚ ᱥᱚᱢᱟᱡᱽ ᱨᱮ ᱵᱟᱹᱲᱤᱡᱟᱜ ᱵᱚ ᱵᱟᱹᱜᱤᱭᱟᱜᱼᱟ, ᱵᱮᱥᱟᱜ ᱵᱚ ᱟᱯᱱᱟᱨᱟ, ᱟᱨ ᱦᱟᱥᱟ ᱵᱷᱟᱥᱟ ᱡᱟᱹᱛᱤ ᱫᱷᱚᱨᱚᱢ ᱠᱚᱵᱚ ᱵᱟᱧᱪᱟᱣᱟ ᱤᱛᱭᱟᱫᱤ᱾ ᱛᱚ ᱢᱤᱫᱴᱟᱝ ᱱᱚᱣᱟ ᱦᱩᱭᱮᱱᱟ ᱥᱚᱝᱜᱚᱴᱷᱚᱱ ᱠᱚ ᱤᱫᱤ ᱠᱟᱛᱮ᱾ ᱠᱟᱨᱚᱱ ᱵᱟᱨ ᱵᱟᱨ ᱱᱩᱠᱩ ᱠᱷᱤᱞᱟᱯ ᱨᱮ ᱟᱵᱚ ᱨᱚᱲ ᱟᱠᱟᱛᱮ ᱢᱟ ᱠᱳᱭ ᱞᱟᱵᱷ ᱢᱟ ᱤᱧ ᱢᱟ ᱵᱟᱹᱧ ᱧᱮᱞᱮᱜᱼᱟ᱾ ᱟᱫᱚ ᱪᱮᱫᱟᱜ ᱵᱟᱝ ᱱᱩᱠᱩ ᱥᱟᱞᱟᱜ ᱢᱤᱫᱴᱟᱝ ᱴᱤᱢ ᱵᱮᱱᱟᱣ ᱠᱟᱛᱮ ᱟᱵᱚᱣᱟᱜ ᱥᱮᱸᱜᱮᱞ ᱥᱮᱫ ᱠᱷᱚᱡ ᱧᱟᱯᱟᱢ ᱠᱟᱛᱮ ᱢᱤᱫ ᱫᱷᱟᱣ ᱜᱟᱞᱢᱟᱨᱟᱣ ᱫᱚᱨᱠᱟᱨ ᱰᱟᱭᱨᱮᱠᱴ᱾ ᱫᱚᱥᱟᱨ ᱦᱩᱭ, ᱱᱚᱣᱟ ᱫᱚ ᱦᱩᱭᱮᱱᱟ ᱱᱩᱠᱩ ᱥᱟᱢᱟᱡᱤᱠ ᱥᱚᱝᱜᱚᱴᱷᱚᱱ ᱠᱚ ᱥᱟᱞᱟᱜ ᱜᱟᱞᱢᱟᱨᱟᱣ ᱨᱮᱭᱟᱜ ᱠᱟᱛᱷᱟ᱾ ᱟᱨᱦᱚᱸ ᱡᱟᱦᱟᱸᱭ ᱥᱚᱝᱜᱚᱴᱷᱚᱱ ᱠᱚ ᱢᱮᱱᱟᱜ ᱠᱚ ᱵᱚ ᱵᱟᱰᱟᱭ ᱞᱮᱠᱚ ᱠᱷᱟᱱ ᱩᱱᱠᱩ ᱥᱟᱞᱟᱜ ᱦᱚᱸ ᱜᱟᱞᱢᱟᱨᱟᱣ ᱫᱚᱨᱠᱟᱨ᱾ ᱫᱚᱥᱟᱨ ᱫᱚ ᱦᱩᱭᱩᱜ ᱠᱟᱱᱟ ᱪᱟᱹᱠᱨᱤ ᱡᱤᱣᱤ ᱪᱮ ᱵᱩᱫᱽᱫᱷᱤᱡᱤᱵᱤ ᱠᱚ, ᱱᱩᱠᱩ ᱥᱟᱶ ᱯᱟᱞᱮᱫ ᱵᱚ ᱜᱟᱞᱢᱟᱨᱟᱣ ᱫᱟᱲᱮᱭᱟᱜᱼᱟ᱾ ᱚᱠᱟ ᱠᱚᱨᱮ ᱱᱩᱠᱩᱣᱟᱜ ᱛᱷᱚᱲᱟ ᱢᱟᱨᱟᱝ ᱜᱨᱩᱯ ᱦᱩᱭ ᱫᱟᱲᱮᱭᱟᱜᱼᱟ, ᱵᱷᱩᱵᱽᱱᱮᱥᱚᱨ ᱨᱮ ᱢᱮᱱᱟᱜ, ᱪᱮ ᱨᱟᱩᱨᱠᱮᱞᱟ ᱨᱮ ᱢᱮᱱᱟᱜ, ᱪᱮ ᱨᱟᱸᱪᱤ ᱨᱮ, ᱪᱮ ᱠᱳᱞᱠᱟᱛᱟ ᱨᱮ᱾ ᱱᱚᱣᱟ ᱦᱩᱜᱽᱞᱤ ᱡᱳᱱ ᱮᱞᱟᱠᱟ ᱨᱮ ᱟᱞᱮ ᱪᱮᱱᱟ ᱯᱚᱨᱤᱪᱚᱭ ᱛᱮ ᱡᱟᱦᱟᱸᱭ ᱠᱚ ᱠᱤᱪᱷᱩ ᱞᱤᱰᱟᱨ ᱢᱮᱱᱟᱜ ᱠᱚᱣᱟ ᱟᱥᱮᱠᱟ ᱨᱮᱱ, ᱯᱟᱨᱜᱟᱱᱟ ᱢᱚᱦᱚᱞ ᱨᱮᱱ, ᱩᱱᱠᱩ ᱥᱟᱶᱛᱮ ᱟᱞᱮ, ᱤᱧ ᱚᱱᱛᱚᱛᱚ ᱵᱮᱠᱛᱤᱜᱚᱛᱚ ᱵᱷᱟᱵᱮ ᱠᱤᱪᱷᱩ ᱠᱤᱪᱷᱩ ᱦᱚᱲ ᱴᱷᱮᱱ ᱤᱧ ᱜᱟᱞᱢᱟᱨᱟᱣ ᱞᱮᱫᱟ᱾ ᱡᱮᱢᱚᱱ ᱢᱤᱫᱴᱟᱝ ᱟᱥᱮᱠᱟ ᱨᱮᱱ ᱨᱟᱡᱽᱡᱚ ᱠᱚᱢᱤᱴᱤ ᱨᱮᱱ ᱢᱤᱫᱴᱟᱝ ᱞᱤᱰᱟᱨ ᱢᱮᱱᱟᱭᱟ ᱟᱞᱮ ᱱᱚᱣᱟ ᱠᱟᱱᱞᱟ ᱨᱮᱜᱮ, ᱩᱱᱤ ᱥᱟᱶᱛᱮ ᱤᱧ ᱠᱷᱩᱫ ᱤᱧ ᱜᱟᱞᱢᱟᱨᱟᱣ ᱠᱟᱫᱟ᱾ ᱟᱨ ᱤᱧ ᱢᱮᱛᱟᱭ ᱠᱟᱱᱟ, ᱱᱚᱝᱠᱟ ᱟᱞᱮ ᱜᱚᱝᱠᱮ ᱟᱹᱭᱩᱨ ᱛᱮ ᱱᱚᱝᱠᱟ ᱞᱮ ᱠᱟᱹᱢᱤ ᱠᱟᱱᱟ, ᱛᱟᱦᱞᱮ ᱱᱚᱣᱟ ᱨᱮᱫᱚ ᱟᱯᱮᱭᱟᱜ ᱪᱮᱫ ᱢᱚᱛᱟᱢᱚᱛ ᱢᱮᱱᱟᱜ ᱛᱟᱯᱮᱭᱟ? ᱩᱱᱤ ᱫᱚ ᱡᱷᱚᱛᱚ ᱜᱮ ᱟᱹᱰᱤ ᱜᱷᱟᱹᱲᱤᱡ ᱚᱱᱠᱟ 1-2 ᱜᱷᱚᱱᱴᱟ ᱫᱚ ᱞᱤᱧ ᱛᱚᱠᱠᱚᱭᱮᱱᱟ᱾ ᱟᱨ ᱠᱤᱪᱷᱩ ᱠᱤᱪᱷᱩ ᱛᱮ ᱥᱟᱯᱳᱨᱴ ᱠᱮᱫᱟᱭ, ᱞᱟᱹᱭ ᱠᱮᱫᱟᱭ, "ᱦᱮᱸ, ᱴᱷᱤᱠ ᱜᱮᱭᱟ, ᱠᱤᱱᱛᱩ ᱟᱯᱮᱭᱤᱡ ᱜᱚᱝᱠᱮ ᱢᱚᱛᱚ ᱨᱟᱡᱽᱱᱤᱛᱤᱭᱮᱫᱟ, ᱡᱟᱨ ᱡᱚᱱᱱᱚ ᱟᱞᱮ ᱫᱚ ᱠᱳᱱᱳ ᱫᱤᱱ ᱵᱟᱞᱮ ᱢᱤᱫ ᱫᱟᱲᱮᱭᱟᱜᱼᱟ᱾ ᱟᱫᱚ ᱚᱱᱟ ᱦᱤᱥᱟᱹᱵ ᱛᱮ ᱜᱚᱝᱠᱮ, ᱤᱧᱟᱹᱜ ᱦᱤᱥᱟᱹᱵ ᱛᱮ ᱢᱚᱱᱮ ᱦᱩᱭᱩᱜ ᱠᱟᱱᱟ ᱩᱱᱠᱩ ᱥᱟᱛᱮ ᱜᱟᱞᱢᱟᱨᱟᱣ ᱠᱟᱛᱮ ᱠᱷᱩᱵ ᱮᱠᱴᱟ ᱞᱟᱵᱷ ᱦᱩᱭᱩᱜᱼᱟ ᱢᱮᱱᱛᱮ ᱢᱚᱱᱮ ᱵᱟᱝ ᱦᱩᱭᱩᱜ ᱠᱟᱱᱟ᱾ ᱪᱮᱫᱟᱜ ᱵᱟᱝ ᱩᱱᱠᱩᱣᱟᱜ ᱢᱚᱱᱮ ᱨᱮ ᱦᱤᱸᱥᱟᱹ ᱥᱩᱭᱟᱹ ᱛᱮᱜᱮ ᱜᱟᱵᱟᱣ ᱟᱠᱟᱱ ᱛᱟᱠᱚᱣᱟ᱾ ᱟᱨ ᱟᱹᱵᱤᱱ ᱵᱤᱱ ᱧᱩᱛᱩᱢᱚᱜ ᱢᱟ, ᱱᱚᱣᱟ ᱩᱱᱠᱩ ᱮᱠᱷᱚᱱᱳ ᱚᱱᱟ ᱢᱚᱱᱮ ᱠᱷᱚᱱ ᱵᱟᱠᱚ ᱚᱪᱚᱜ ᱫᱟᱲᱮᱭᱟᱜ ᱠᱟᱱᱟ᱾ ᱦᱚᱸᱜᱼᱚ ᱱᱚᱣᱟ ᱜᱮ ᱠᱟᱛᱷᱟ ᱜᱚᱝᱠᱮ, ᱟᱹᱵᱤᱱᱟᱜ ᱚᱱᱟ ᱠᱟᱛᱷᱟ ᱪᱮᱛᱟᱱ ᱨᱮ ᱱᱚᱣᱟ ᱨᱚᱲ ᱥᱟᱱᱟ ᱠᱮᱫ ᱞᱤᱧᱟ, ᱚᱱᱟᱜᱤᱧ ᱞᱟᱹᱭ ᱠᱮᱫᱟ᱾ ᱟᱪᱪᱷᱟ, ᱴᱷᱤᱠ ᱜᱮᱭᱟ, ᱟᱢᱟᱜ ᱠᱟᱛᱷᱟ ᱫᱚ, ᱞᱮᱠᱤᱱ ᱤᱧᱟᱹᱜ ᱦᱤᱥᱟᱹᱵ ᱛᱮ ᱚᱱᱮ ᱡᱮ ᱟᱯᱮᱭᱤᱡ ᱜᱚᱢᱠᱮ ᱫᱚᱭ ᱨᱟᱡᱽᱱᱤᱛᱤᱭᱮᱫᱼᱟ, ᱟᱫᱚ ᱚᱱᱟ ᱨᱮᱭᱟᱜ ᱢᱟᱱᱮ ᱱᱩᱠᱩ ᱫᱚ ᱨᱟᱡᱽᱱᱤᱛᱤ ᱟᱨ ᱥᱚᱢᱟᱡᱽ ᱱᱤᱛᱤ ᱨᱮ ᱥᱟᱹᱜᱟᱹᱭ ᱢᱮᱱᱟᱜᱼᱟ, ᱚᱱᱟ ᱵᱟᱠᱚ ᱵᱟᱰᱟᱭᱟ᱾ ᱚᱱᱟ ᱛᱮᱜᱮ ᱟᱥᱮᱠᱟ ᱟᱨ ᱢᱟᱦᱟᱞ ᱫᱚᱠᱚ ᱨᱚᱲᱟ, ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ᱾ ᱟᱫᱚ ᱱᱚᱣᱟ ᱫᱚ ᱢᱤᱫ ᱞᱮᱠᱟ ᱟᱠᱚᱣᱟᱜ ᱟᱱᱰᱟᱨᱥᱴᱮᱱᱰᱤᱝ ᱪᱮ ᱱᱚᱞᱮᱡᱽ ᱨᱮᱭᱟᱜ ᱰᱮᱯᱷᱤᱥᱤᱴ ᱠᱟᱱᱟ᱾ ᱚᱱᱟ ᱱᱚᱞᱮᱡᱽ ᱨᱮᱭᱟᱜ ᱚᱱᱟ ᱫᱚ ᱢᱟᱭᱱᱟᱥ ᱠᱟᱱᱟ᱾ ᱜᱟᱞᱢᱟᱨᱟᱣ ᱜᱟᱞᱢᱟᱨᱟᱣ ᱛᱮᱵᱚ ᱵᱩᱡᱷᱟᱹᱣ ᱫᱟᱲᱮᱭᱟᱠᱚᱣᱟ᱾ ᱨᱟᱡᱽᱱᱤᱛᱤ ᱢᱟ ᱡᱮᱛᱮᱭᱟᱜ ᱨᱮᱜᱮ ᱦᱩᱭᱩᱜᱼᱟ᱾ ᱨᱟᱢ ᱢᱚᱱᱫᱤᱨ ᱨᱮᱭᱟᱜ ᱵᱤᱡᱮᱯᱤ ᱨᱟᱡᱽᱱᱤᱛᱤᱭᱮᱫᱼᱟ, ᱪᱮᱫᱟᱜ ᱵᱟᱭ ᱨᱟᱡᱽᱱᱤᱛᱤ? ᱦᱚᱞᱟ ᱦᱚᱸ ᱜᱚᱝᱠᱮ ᱱᱚᱝᱠᱟ ᱜᱮ ᱢᱤᱫᱴᱟᱝ ᱚᱱᱠᱟ ᱜᱮ ᱞᱤᱰᱟᱨᱤᱧ ᱥᱟᱵ ᱞᱮᱫᱮᱭᱟ, ᱩᱱᱤ ᱫᱚ ᱯᱚᱥᱪᱤᱢ ᱵᱚᱝᱜᱚ ᱠᱚᱞᱞᱟᱱ ᱥᱚᱢᱤᱛᱤ ᱨᱮᱱ ᱟᱠᱚ ᱠᱚ ᱠᱟᱹᱢᱤ ᱠᱟᱱᱟ᱾ ᱟᱫᱚ ᱢᱤᱫᱴᱟᱝ ᱢᱳᱵᱟᱭᱤᱞ ᱨᱮ ᱜᱨᱩᱯ ᱠᱚ ᱵᱮᱱᱟᱣ ᱠᱟᱫᱟ᱾ ᱚᱱᱟ ᱜᱨᱩᱯ ᱨᱮ ᱤᱧ ᱚᱠᱟ ᱞᱮᱠᱟ ᱠᱚ ᱥᱟᱢᱤᱞ ᱟᱠᱟᱫᱤᱧᱟ ᱤᱧ ᱦᱚᱸ ᱵᱟᱹᱧ ᱵᱟᱰᱟᱭᱟ᱾ ᱟᱫᱚ ᱟᱠᱚᱣᱟᱜ ᱚᱱᱟ ᱜᱨᱩᱯ ᱨᱮᱭᱟᱜ ᱠᱟᱹᱢᱤ ᱫᱚ ᱚᱱᱟ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱟᱠᱚ ᱡᱟᱛᱮ ᱫᱤᱠᱩ ᱠᱚ ᱟᱞᱚ ᱠᱚ ᱮᱥᱴᱤ ᱠᱟᱨᱰ ᱟᱞᱚ ᱠᱚ ᱧᱟᱢ ᱢᱟ, ᱱᱚᱣᱟ ᱫᱩᱣᱟᱨᱮ ᱥᱚᱨᱠᱟᱨ ᱦᱩᱭᱩᱜ ᱠᱟᱱᱟ ᱥᱟᱨᱟ ᱯᱚᱥᱪᱤᱢ ᱵᱟᱝᱞᱟ ᱨᱮ᱾ ᱟᱠᱚ ᱚᱱᱟ ᱠᱟᱹᱢᱤ ᱨᱮᱠᱚ ᱫᱷᱩᱨᱟᱹᱣ ᱠᱟᱱᱟ ᱡᱟᱛᱮ ᱠᱚᱨᱮ ᱫᱤᱠᱩ ᱠᱚ ᱥᱮ ᱮᱴᱟᱜ ᱟᱹᱫᱤᱵᱟᱹᱥᱤ ᱠᱚ, ᱚ-ᱟᱹᱫᱤᱵᱟᱹᱥᱤ ᱠᱚ ᱮᱥᱴᱤ ᱠᱟᱨᱰ ᱟᱞᱚ ᱠᱚ ᱧᱟᱢ ᱢᱟ᱾ ᱟᱫᱚ ᱚᱱᱟ ᱦᱤᱥᱟᱹᱵ ᱛᱮ ᱤᱧ ᱠᱤᱪᱷᱩ ᱪᱟᱸᱫᱟ ᱵᱷᱮᱫᱟ ᱥᱮ ᱟᱠᱚᱨᱮᱱ ᱥᱚᱫᱚᱥᱥᱚ ᱵᱮᱱᱟᱜ ᱢᱟ, ᱚᱱᱟ ᱠᱚ ᱯᱷᱳᱱ ᱟᱹᱫᱤᱧ ᱛᱟᱦᱮᱸ ᱠᱟᱱᱟ ᱦᱚᱞᱟ᱾ ᱟᱫᱚ ᱤᱧ ᱫᱩᱧ ᱥᱚᱨᱟᱥᱚᱨᱤ ᱟᱹᱵᱤᱱᱟᱜ ᱧᱩᱛᱩᱢᱤᱧ ᱞᱟᱹᱭ ᱠᱮᱫᱟ ᱜᱚᱝᱠᱮ, ᱤᱧ ᱫᱚ ᱥᱟᱞᱠᱷᱟᱱ ᱜᱚᱝᱠᱮ ᱟᱹᱭᱩᱨ ᱛᱮ ᱟᱞᱮ ᱥᱮᱸᱜᱮᱞ ᱚᱵᱷᱤᱡᱟᱱ ᱨᱮ ᱠᱟᱹᱢᱤᱭᱟᱹ ᱠᱟᱱᱟᱞᱮ᱾ ᱟᱨ ᱟᱠᱚᱣᱟᱜ ᱠᱟᱹᱢᱤ ᱨᱮ ᱵᱟᱨᱭᱟ ᱯᱮᱭᱟ ᱯᱨᱚᱥᱱᱚᱧ ᱨᱟᱠᱟᱵ ᱟᱫ ᱠᱚᱣᱟ, ᱡᱟᱦᱟᱸ ᱮᱥᱴᱤ ᱠᱟᱨᱰ ᱵᱚᱱᱫᱚ ᱨᱮᱱᱟᱜ ᱯᱮ ᱢᱮᱱ ᱮᱫᱟ, ᱛᱚ ᱱᱚᱣᱟ ᱫᱚ ᱱᱚᱝᱠᱟᱜ ᱠᱟᱱᱟ, ᱡᱚᱛᱚᱠᱷᱚᱱ ᱟᱵᱚ ᱢᱤᱫᱴᱟᱝ ᱫᱷᱚᱨᱚᱢ ᱨᱮ ᱵᱟᱵᱚᱱ ᱛᱤᱸᱜᱩ ᱠᱮᱴᱮᱡᱚᱜᱼᱟ, ᱤᱧ ᱦᱚᱸ ᱦᱤᱱᱫᱩ ᱫᱷᱚᱨᱚᱢ ᱤᱧ ᱚᱞᱚᱜᱼᱟ, ᱟᱵᱟᱨ ᱫᱤᱠᱩ ᱦᱚᱸ ᱦᱤᱱᱫᱩ ᱫᱷᱚᱨᱚᱢ ᱨᱮᱱ ᱦᱚᱲ ᱠᱟᱱᱟᱭ, ᱚᱱᱠᱟ ᱠᱟᱛᱮ ᱜᱮᱛᱚ ᱮᱥᱴᱤ ᱠᱟᱨᱰ ᱨᱮᱱᱟᱜ ᱯᱟᱨᱢᱤᱥᱚᱱ ᱫᱚᱠᱚ ᱧᱟᱢ ᱤᱫᱤᱭᱮᱫᱟ᱾ ᱡᱟᱨ ᱡᱚᱱᱱᱚ ᱱᱚᱣᱟ ᱠᱟᱹᱢᱤ ᱫᱚ ᱟᱯᱮᱭᱟᱜ ᱵᱟᱝ ᱴᱷᱤᱠ ᱜᱮᱭᱟ᱾ ᱟᱞᱮ ᱜᱚᱝᱠᱮ ᱥᱟᱛᱮ ᱟᱞᱳᱪᱚᱱᱟᱭ ᱛᱟᱵᱚᱱ ᱯᱮ, ᱢᱤᱫᱴᱟᱝ ᱱᱤᱥᱪᱚᱭ ᱟᱨᱚ ᱵᱷᱟᱜᱤ ᱟᱵᱚ ᱵᱚᱱ ᱠᱟᱹᱢᱤ ᱫᱟᱲᱮᱭᱟᱜᱼᱟ᱾ ᱟᱫᱚ ᱩᱱᱤ ᱫᱚᱭ ᱞᱟᱹᱭ ᱠᱮᱫᱟ ᱡᱮ ᱵᱟᱝ, ᱟᱵᱚ ᱟᱹᱫᱤᱵᱟᱹᱥᱤ ᱠᱚᱫᱚ ᱡᱟᱦᱟᱱ ᱫᱷᱚᱨᱢᱚ ᱜᱮᱵᱚᱱ ᱚᱞ ᱫᱟᱲᱮᱭᱟᱜᱼᱟ, ᱟᱵᱚᱣᱟᱜ ᱫᱚ ᱱᱚᱝᱠᱟ ᱥᱚᱝᱵᱤᱫᱷᱟᱱ ᱨᱮ ᱚᱞ ᱢᱮᱱᱟᱜᱼᱟ᱾ ᱩᱱᱤ ᱢᱤᱫᱴᱟᱝ ᱪᱟᱹᱠᱨᱤᱡᱤᱵᱤ ᱦᱚᱲ ᱠᱟᱱᱟᱭ᱾ ᱚᱱᱠᱟᱱᱟᱜ ᱨᱚᱲ ᱟᱸᱡᱚᱢ ᱛᱮ ᱨᱟᱹᱜᱤ ᱫᱚᱞᱤᱧ ᱨᱟᱹᱜᱤᱭᱮᱱᱟ ᱜᱚᱝᱠᱮ᱾ ᱯᱨᱟᱭ ᱟᱫᱷ ᱜᱷᱚᱱᱴᱟ ᱩᱱᱤ ᱥᱟᱶᱛᱮ ᱛᱚᱨᱠᱚ ᱵᱤᱛᱚᱨᱠᱚ ᱦᱩᱭ ᱠᱟᱱᱟ᱾ ᱟᱨ ᱟᱠᱚᱣᱟᱜ ᱜᱨᱩᱯ ᱨᱮ 500 ᱴᱤ ᱜᱟᱱ ᱪᱟᱹᱠᱨᱤᱡᱤᱵᱤ ᱢᱮᱱᱟᱜ ᱠᱚᱣᱟ, ᱱᱚᱜᱼᱚ ᱱᱚᱝᱠᱟ ᱠᱚ ᱠᱟᱹᱢᱤ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱱᱩᱠᱩ ᱫᱚ ᱦᱚᱸᱜᱼᱚ ᱱᱚᱝᱠᱟ ᱠᱚ ᱠᱟᱹᱢᱤ ᱠᱟᱱᱟ ᱜᱚᱝᱠᱮ, ᱡᱟᱛᱮ ᱠᱚᱨᱮ ᱥᱚᱢᱟᱡᱽ ᱮᱴᱟᱜ ᱥᱮᱫ ᱰᱟᱨᱦᱟᱜ ᱢᱟ᱾ ᱱᱚᱣᱟ ᱠᱟᱹᱢᱤ ᱠᱚᱫᱚ ᱵᱮᱥ ᱠᱟᱹᱢᱤ ᱵᱟᱝ ᱠᱟᱱᱟ᱾ ᱟᱨ ᱚᱱᱟ ᱛᱮᱜᱤᱧ ᱞᱟᱹᱭᱫᱟ, ᱠᱷᱩᱵ ᱮᱠᱴᱟ ᱵᱤᱥᱮᱥ ᱞᱟᱵᱷ ᱦᱩᱭᱩᱜᱼᱟ ᱩᱱᱠᱩ ᱥᱟᱶᱛᱮ ᱜᱟᱞᱢᱟᱨᱟᱣ ᱠᱟᱛᱮ, ᱯᱟᱹᱛᱭᱟᱹᱣ ᱵᱟᱝ ᱦᱩᱭᱩᱜ ᱠᱟᱱᱟ ᱡᱮ ᱩᱱᱠᱩ ᱥᱟᱶᱛᱮ ᱜᱟᱞᱢᱟᱨᱟᱣ ᱠᱟᱛᱮ ᱢᱤᱫᱴᱟᱝ ᱥᱚᱢᱟᱫᱷᱟᱱ ᱨᱮᱵᱚᱱ ᱦᱮᱡ ᱫᱟᱲᱮᱭᱟᱜᱼᱟ ᱢᱮᱱᱛᱮ᱾ ᱟᱵᱚ ᱟᱵᱚ ᱞᱮᱠᱟ ᱡᱟᱦᱟᱸ ᱨᱟᱥᱛᱟ ᱛᱮᱵᱚᱱ ᱛᱟᱲᱟᱢ ᱟᱠᱟᱫᱟ, ᱟᱵᱚ ᱟᱵᱚ ᱞᱮᱠᱟ ᱵᱚᱱ ᱛᱟᱲᱟᱢ ᱤᱫᱤᱭᱟ ᱜᱚᱝᱠᱮ᱾ ᱵᱟᱝᱟ, ᱴᱷᱤᱠ ᱜᱮᱭᱟ ᱟᱢᱟᱜ ᱠᱟᱛᱷᱟ ᱫᱚ᱾ ᱟᱵᱚ ᱢᱟ ᱟᱵᱚ ᱞᱮᱠᱟᱛᱮ ᱛᱟᱲᱟᱢ ᱛᱮᱜᱮ ᱦᱩᱭᱩᱜᱼᱟ, ᱠᱟᱹᱢᱤ ᱛᱮᱜᱮ ᱦᱩᱭᱩᱜᱼᱟ᱾ ᱞᱮᱠᱤᱱ ᱥᱚᱝᱜᱚᱴᱷᱚᱱ ᱨᱮᱱ ᱟᱹᱭᱩᱨᱤᱭᱟᱹ ᱦᱮᱰ ᱠᱚ ᱪᱮ ᱢᱤᱫᱴᱟᱝ ᱟᱠᱚᱣᱟᱜ ᱦᱮᱰ ᱴᱤᱢ ᱠᱚ ᱥᱟᱞᱟᱜ ᱜᱟᱞᱢᱟᱨᱟᱣ ᱞᱮᱠᱷᱟᱱ ᱞᱟᱵᱷ ᱵᱟᱭ ᱦᱩᱭᱩᱜ ᱨᱮᱦᱚᱸ ᱦᱟᱹᱱᱤ ᱢᱟ ᱵᱟᱭ ᱦᱩᱭᱩᱜᱼᱟ ᱛᱚ᱾ ᱞᱮᱠᱤᱱ ᱵᱚ ᱜᱟᱞᱢᱟᱨᱟᱣ ᱞᱮᱠᱷᱟᱱ ᱵᱚ ᱵᱟᱰᱟᱭ ᱫᱟᱲᱮᱭᱟᱜᱼᱟ ᱱᱩᱠᱩᱣᱟᱜ ᱵᱚᱦᱚᱜ ᱨᱮ ᱪᱮᱫ ᱪᱮᱫ ᱯᱚᱡᱤᱴᱤᱵᱷ ᱱᱮᱜᱮᱴᱤᱵᱷ ᱢᱮᱱᱟᱜᱼᱟ, ᱚᱱᱟ ᱵᱚ ᱞᱟᱹᱭ ᱫᱟᱲᱮᱭᱟᱠᱚᱣᱟ ᱦᱚᱲ ᱠᱚ᱾ ᱟᱨ ᱦᱚᱲ ᱠᱚ ᱵᱟᱰᱟᱭ ᱦᱚᱪᱚ ᱫᱟᱲᱮᱭᱟᱠᱚᱣᱟ ᱡᱮ ᱟᱞᱮ ᱱᱩᱠᱩ ᱥᱟᱞᱟᱜ ᱞᱮ ᱜᱟᱞᱢᱟᱨᱟᱣ ᱠᱮᱫ ᱜᱮᱭᱟ, ᱟᱞᱮᱭᱟᱜ ᱠᱟᱛᱷᱟ ᱞᱮ ᱞᱟᱹᱭᱟᱫ ᱠᱚᱣᱟ ᱡᱮ ᱟᱵᱚ ᱡᱩᱢᱤᱫᱚᱜ ᱛᱮ ᱦᱩᱭᱩᱜᱼᱟ᱾ ᱟᱞᱟᱜᱽ ᱟᱞᱟᱜᱽ ᱥᱚᱝᱜᱚᱴᱷᱚᱱ ᱵᱚ ᱛᱟᱦᱮᱱ ᱨᱮᱦᱚᱸ, ᱥᱚᱝᱜᱚᱴᱷᱚᱱ ᱫᱚ ᱵᱟᱵᱚ ᱡᱩᱢᱤᱫ ᱨᱮᱦᱚᱸ, ᱵᱤᱪᱟᱹᱨ ᱵᱚ ᱡᱩᱢᱤᱫᱟ᱾ ᱟᱭᱰᱤᱭᱳᱞᱚᱡᱤ, ᱵᱤᱪᱟᱹᱨ ᱫᱷᱟᱨᱟ, ᱟᱨ ᱚᱸᱰᱮ ᱵᱤᱪᱟᱹᱨ ᱨᱮᱵᱚ ᱢᱤᱫ ᱞᱮᱱᱠᱷᱟᱱ, ᱵᱷᱤᱡᱚᱱ ᱨᱮ, ᱮᱡᱮᱱᱰᱟ ᱨᱮ, ᱴᱟᱨᱜᱮᱴ ᱨᱮ, ᱤᱱᱟᱹ ᱠᱷᱟᱱ ᱫᱚ ᱵᱷᱮᱜᱟᱨ ᱵᱷᱮᱜᱟᱨ ᱥᱚᱝᱜᱚᱴᱷᱚᱱ ᱠᱷᱚᱱ ᱦᱚᱸ ᱚᱱᱟ ᱠᱟᱛᱷᱟ ᱜᱮ ᱨᱟᱠᱟᱵᱼᱟ ᱡᱮ ᱟᱹᱫᱤᱵᱟᱹᱥᱤ ᱠᱚ ᱡᱚᱱᱜᱚᱬᱱᱟ ᱨᱮ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱠᱳᱰ ᱠᱚ ᱧᱟᱢ ᱢᱟ᱾ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱯᱨᱚᱛᱷᱚᱢ ᱨᱟᱡᱽ ᱯᱟᱹᱨᱥᱤ ᱵᱮᱱᱟᱜ ᱢᱟ, ᱱᱚᱝᱠᱟᱱᱟᱜ᱾ ᱟᱫᱚ ᱟᱵᱚ ᱵᱚ ᱞᱟᱹᱭ ᱟᱠᱚᱣᱟ, ᱤᱧᱟᱹᱜ ᱢᱮᱱ, ᱟᱨ ᱥᱚᱢᱟᱡᱽ ᱨᱮ ᱵᱟᱵᱚ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱟᱞ, ᱱᱚᱣᱟ ᱠᱟᱛᱷᱟ ᱠᱚᱫᱚ ᱵᱟᱭ ᱴᱷᱤᱠᱟ᱾ ᱱᱚᱣᱟ ᱦᱚᱸᱵᱚ ᱵᱩᱡᱷᱟᱹᱣ ᱠᱚᱣᱟ ᱟᱵᱚ ᱥᱮᱫ ᱠᱷᱚᱡ᱾ ᱟᱨ ᱪᱮᱫ ᱠᱚ ᱢᱮᱱᱮᱜᱼᱟ, ᱚᱱᱠᱟᱜᱮ ᱦᱟᱺᱰᱤ ᱯᱟᱹᱨᱣᱟᱹ ᱪᱚᱰᱚᱨ ᱵᱚᱱᱫᱚ ᱠᱟᱛᱮ ᱵᱮᱨᱮᱞ ᱫᱟᱜ ᱛᱮᱵᱚ ᱠᱟᱹᱢᱤᱭᱟ, ᱛᱟᱠᱤ ᱥᱚᱢᱟᱡᱽ ᱛᱤᱱᱟᱹᱜ ᱫᱤᱱ ᱵᱩᱞ ᱨᱮ ᱛᱟᱦᱮᱱᱟ᱾ ᱟᱨ ᱚᱱᱠᱟᱜᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱠᱚᱵᱚ ᱵᱚᱱᱫᱚᱭᱟ᱾ ᱤᱧ ᱩᱭᱦᱟᱹᱨᱟᱹᱧ, ᱜᱟᱞᱢᱟᱨᱟᱣ ᱞᱮᱠᱷᱟᱱ ᱞᱟᱵᱷ ᱵᱟᱭ ᱦᱩᱭᱩᱜ ᱨᱮᱦᱚᱸ ᱦᱟᱹᱱᱤ ᱫᱚ ᱵᱟᱭ ᱦᱩᱭᱩᱜᱼᱟ᱾ ᱱᱚᱣᱟ ᱠᱟᱛᱷᱟ ᱛᱮ ᱟᱵᱚ ᱵᱚ ᱵᱟᱰᱟᱭ ᱧᱟᱢᱟ, ᱫᱤᱥᱚᱢ ᱨᱮᱱ ᱦᱚᱲ ᱦᱚᱸᱠᱚ ᱵᱟᱰᱟᱭ ᱧᱟᱢᱟ ᱡᱮ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱫᱚ ᱪᱮᱫ ᱨᱚᱲᱮᱫ ᱟᱭ, ᱪᱮᱫ ᱮ ᱠᱟᱹᱢᱤ ᱠᱟᱱᱟ᱾ ᱴᱷᱤᱠ ᱜᱮᱭᱟ, ᱟᱢᱟᱜ ᱠᱟᱛᱷᱟ ᱵᱩᱡᱷᱟᱹᱣ ᱮᱱᱟ ᱵᱮᱥ ᱜᱮ, ᱡᱮ ᱟᱢᱮᱢ ᱪᱮᱥᱴᱟ ᱠᱮᱜ ᱟᱢ, ᱜᱟᱞᱢᱟᱨᱟᱣ ᱠᱮᱫ ᱠᱚᱣᱟ, ᱞᱮᱠᱤᱱ ᱟᱢᱟᱜ ᱦᱤᱥᱟᱹᱵ ᱛᱮ ᱱᱩᱠᱩ ᱫᱚ ᱢᱤᱫ ᱞᱮᱠᱟ ᱵᱤᱵᱷᱨᱟᱱᱛᱤ ᱜᱮᱠᱚ ᱯᱟᱥᱱᱟᱣᱮᱫᱼᱟ᱾ ᱦᱳᱭ, ᱜᱟᱯᱟᱞᱢᱟᱨᱟᱣ, ᱟᱵᱚᱣᱟᱜ ᱱᱚᱣᱟ ᱫᱚ ᱜᱟᱯᱟᱞᱢᱟᱨᱟᱣ ᱜᱮ ᱫᱚᱨᱠᱟᱨ᱾ ᱟᱨ ᱱᱚᱱ ᱯᱚᱞᱤᱴᱤᱠᱟᱞ, ᱯᱚᱞᱤᱴᱤᱠᱟᱞ ᱫᱚ, ᱚᱱᱟ ᱫᱚ ᱤᱧ ᱫᱚ ᱢᱮᱱᱟᱹᱧ, ᱦᱚᱞᱟ ᱦᱚᱸᱧ ᱢᱮᱱᱮᱫ ᱛᱟᱦᱮᱸ ᱡᱚ, ᱚᱱᱟ ᱟᱭᱰᱤᱭᱟ ᱜᱮ ᱛᱟᱠᱚ ᱵᱟᱹᱱᱩᱜᱼᱟ᱾ ᱯᱚᱞᱤᱴᱤᱠᱟᱞ ᱚᱠᱟ ᱠᱚ ᱢᱮᱛᱟᱜ ᱠᱟᱱᱟ ᱥᱚᱢᱟᱡᱽ ᱵᱟᱠᱷᱨᱟ ᱛᱮ, ᱪᱟᱹᱠᱨᱤ ᱵᱟᱠᱷᱨᱟ ᱛᱮ, ᱟᱨ ᱱᱚᱱ ᱯᱚᱞᱤᱴᱤᱠᱟᱞ ᱚᱠᱟ ᱠᱚ ᱢᱮᱛᱟᱜᱼᱟ, ᱚᱱᱟ ᱟᱠᱚ ᱫᱚ ᱩᱭᱦᱟᱹᱨ ᱫᱚ ᱛᱟᱠᱚ ᱵᱟᱹᱱᱩᱜᱼᱟ, ᱵᱟᱲᱟᱭ ᱦᱚᱸ ᱵᱟᱠᱚ ᱵᱟᱲᱟᱭ ᱫᱟᱲᱮᱭᱟᱜ ᱠᱟᱱᱟ᱾ ᱢᱤᱫᱴᱟᱝ ᱡᱤᱱᱤᱥ ᱧᱟᱢ ᱞᱟᱹᱜᱤᱫ ᱛᱮᱠᱷᱟᱱ ᱫᱚ ᱡᱚᱛᱚ ᱦᱚᱲ ᱜᱮ ᱯᱚᱞᱤᱴᱤᱠᱥ ᱞᱮ ᱮᱱᱟᱝ ᱜᱮ ᱧᱟᱢᱚᱜᱼᱟ, ᱵᱤᱱᱟᱹ ᱯᱚᱞᱤᱴᱤᱠᱥ ᱛᱮᱫᱚ ᱵᱟᱭ ᱧᱟᱢᱚᱜᱼᱟ᱾ ᱨᱟᱡᱽᱱᱤᱛᱤ ᱫᱚ ᱡᱚᱛᱚ ᱦᱚᱲ ᱜᱮᱠᱚ ᱪᱟᱞᱟᱜᱼᱟ, ᱚᱞᱚᱜ ᱠᱷᱟᱹᱛᱤᱨ ᱦᱚᱸ ᱨᱟᱡᱽᱱᱤᱛᱤ ᱜᱮ, ᱪᱟᱹᱠᱨᱤ ᱠᱷᱟᱹᱛᱤᱨ ᱦᱚᱸ ᱨᱟᱡᱽᱱᱤᱛᱤ ᱜᱮ, ᱯᱨᱚᱢᱳᱥᱚᱱ ᱠᱷᱟᱹᱛᱤᱨ ᱦᱚᱸ ᱨᱟᱡᱽᱱᱤᱛᱤ ᱜᱮ, ᱡᱚᱛᱚ ᱠᱷᱟᱹᱛᱤᱨ ᱜᱮ ᱨᱟᱡᱽᱱᱤᱛᱤ ᱵᱟᱭ ᱵᱚᱞᱚᱱ ᱠᱷᱟᱱ ᱫᱚ ᱟᱹᱵᱤᱱ ᱫᱚ ᱵᱟᱹᱵᱤᱱ ᱛᱟᱲᱟᱢ ᱫᱟᱲᱮᱭᱟᱜᱼᱟ, ᱟᱨ ᱡᱤᱱᱤᱥ ᱫᱚ ᱵᱟᱹᱵᱤᱱ ᱧᱟᱢ ᱫᱟᱲᱮᱭᱟᱜᱼᱟ᱾ ᱛᱮᱦᱮᱧ ᱢᱤᱫᱴᱟᱝ ᱢᱚᱱᱛᱨᱤ ᱴᱷᱮᱱ ᱵᱤᱱ ᱪᱟᱞᱟᱜᱼᱟ, ᱩᱱᱤ ᱦᱚᱸ ᱨᱟᱡᱽᱱᱤᱛᱤ ᱦᱚᱲ ᱠᱟᱱ ᱜᱮᱭᱟᱭ᱾ ᱟᱪᱪᱷᱟ, ᱩᱱᱤ ᱫᱚ ᱱᱚᱱ ᱯᱚᱞᱤᱴᱤᱠᱟᱞ ᱢᱟᱭ ᱵᱟᱝ ᱠᱟᱱ, ᱩᱱᱤ ᱯᱚᱞᱤᱴᱤᱠᱟᱞ ᱦᱚᱲ ᱠᱟᱱ ᱜᱮᱭᱟᱭ, ᱮᱱᱠᱷᱟᱱ ᱩᱱᱤ ᱫᱚ ᱯᱚᱞᱤᱴᱤᱠᱟᱞᱚᱜ ᱠᱟᱱᱟ ᱪᱮ ᱵᱟᱝᱟ? ᱡᱟᱦᱟᱸ ᱱᱚᱣᱟ ᱠᱚ ᱢᱮᱱᱮᱫᱼᱟ, ᱟᱞᱮ ᱫᱚ ᱱᱚᱱ ᱯᱚᱞᱤᱴᱤᱠᱟᱞ, ᱱᱚᱱ ᱯᱚᱞᱤᱴᱤᱠᱟᱞ ᱛᱮᱫᱚ ᱟᱠᱚ ᱜᱮ ᱚᱱᱟ ᱢᱤᱫᱴᱟᱝ ᱟᱥᱮᱢᱵᱞᱤ ᱵᱟᱠᱚ ᱵᱮᱱᱟᱣᱮᱫᱼᱟ, non political assembly, non political Jharkhand, non political Odisha, ᱚᱱᱠᱟ ᱠᱤᱪᱷᱩ ᱢᱮᱱᱟᱜᱼᱟ? ᱚᱱᱠᱟ ᱢᱟ ᱵᱟᱹᱱᱩᱜ ᱟᱱᱟ ᱥᱮ᱾ ᱛᱮᱬᱩ ᱯᱚᱞᱤᱴᱤᱠᱟᱞ ᱫᱚ ᱟᱡᱟᱜ ᱡᱚᱛᱚ ᱜᱮᱠᱚ ᱠᱚᱨᱟᱣᱟ᱾ ᱡᱮ ᱥᱟᱞᱠᱷᱟᱱ ᱢᱩᱨᱢᱩ ᱯᱚᱞᱤᱴᱤᱠᱥ ᱮᱭᱟ ᱢᱮᱱᱛᱮ ᱚᱱᱟ ᱡᱟᱦᱟᱸᱭ ᱠᱚ ᱢᱮᱱᱮᱜᱼᱟ, ᱩᱱᱠᱩ ᱫᱚ ᱤᱧ ᱫᱩᱧ ᱢᱮᱱᱟ ᱵᱟᱠᱚ ᱵᱟᱲᱟᱭᱟ, ᱩᱱᱠᱩ ᱫᱚ ᱢᱩᱨᱩᱠ ᱜᱮᱭᱟ ᱠᱚ᱾ ᱟᱪᱪᱷᱟ, ᱱᱤᱛ ᱨᱚᱵᱤᱱᱟᱨᱟᱭᱚᱱ ᱥᱚᱨᱮᱱ ᱛᱤᱠᱤᱱᱟᱜ ᱠᱟᱛᱷᱟ ᱟᱹᱰᱤ ᱯᱩᱥᱴᱟᱹᱣ ᱦᱮᱡ ᱮᱱᱟ᱾ ᱤᱧᱟᱹᱜ ᱵᱤᱪᱟᱹᱨ ᱛᱮ ᱱᱩᱠᱩ ᱢᱟᱦᱟᱞ ᱣᱟᱞᱟ ᱯᱮᱭᱟ ᱞᱤᱰᱟᱨᱤᱧ ᱧᱩᱛᱩᱢ ᱠᱮᱫ ᱠᱚᱣᱟ, ᱢᱤᱫᱴᱟᱝ ᱱᱤᱛᱭᱟᱱᱚᱱᱫ ᱦᱮᱢᱵᱨᱚᱢ, ᱵᱟᱫᱚᱞ ᱠᱤᱥᱠᱩ ᱟᱨ ᱨᱟᱢᱪᱚᱸᱫᱽᱨᱚ ᱢᱩᱨᱢᱩ᱾ ᱟᱫᱚ ᱱᱩᱠᱩ ᱥᱟᱞᱟᱜ ᱫᱚ ᱥᱟᱹᱨᱤᱜᱮ ᱟᱵᱚ ᱧᱟᱯᱟᱢ ᱫᱚᱨᱠᱟᱨ ᱥᱮ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱵᱟᱹᱱᱩᱜᱼᱟ ᱜᱮᱭᱟ᱾ ᱟᱠᱚ ᱯᱩᱥᱴᱟᱹᱣ ᱵᱚ ᱞᱟᱹᱭ ᱟᱠᱚᱣᱟ, ᱟᱞᱮ ᱱᱚᱣᱟ ᱱᱚᱣᱟ ᱞᱟᱭᱤᱱ ᱛᱮ ᱱᱚᱣᱟ ᱱᱚᱣᱟ ᱠᱚᱞᱮ ᱠᱟᱹᱢᱤ ᱠᱟᱱᱟ᱾ ᱦᱮᱸ᱾ ᱟᱞᱮᱭᱟᱜ ᱦᱤᱥᱟᱹᱵ ᱛᱮ ᱱᱚᱣᱟ ᱛᱮ ᱥᱚᱢᱟᱡᱟᱜ ᱵᱷᱟᱹᱞᱟᱹᱭ ᱦᱩᱭᱩᱜᱼᱟ, ᱩᱛᱱᱟᱹᱣ ᱦᱩᱭᱩᱜᱼᱟ᱾ ᱵᱟᱥ᱾ ᱟᱫᱚ ᱱᱚᱣᱟ ᱪᱮᱛᱟᱱ ᱨᱮ ᱟᱯᱮᱭᱟᱜ ᱪᱮᱫ ᱟᱯᱮᱭᱟᱜ ᱢᱚᱛᱟᱢᱚᱛ? ᱦᱮᱸ, ᱴᱷᱤᱠ ᱜᱮᱭᱟ ᱥᱟᱨ᱾ ᱵᱟᱥ, ᱱᱤᱱᱟᱹᱜ ᱜᱮ᱾ ᱟᱫᱚ ᱱᱚᱣᱟ ᱫᱚ ᱢᱟ ᱱᱟᱦᱟᱜ ᱵᱚ ᱞᱟᱭᱤᱱ ᱟᱯ ᱟᱵᱚ᱾ ᱫᱚᱥᱟᱨ ᱯᱚᱭᱮᱱᱴ ᱪᱮᱛᱟᱱ ᱨᱮ ᱠᱟᱹᱡ ᱫᱷᱟᱨᱟ ᱟᱨᱚ ᱟᱯᱮᱭᱟᱜ ᱥᱟᱡᱮᱥᱚᱱ᱾ ᱪᱟᱹᱠᱨᱤ ᱡᱤᱵᱤ ᱠᱚ, ᱩᱱᱠᱩ ᱪᱮᱫ ᱞᱮᱠᱟᱛᱮ ᱵᱚ ᱰᱤᱥᱠᱟᱥ ᱠᱚᱣᱟ ᱪᱮ ᱰᱟᱭᱞᱚᱜ ᱩᱱᱠᱩ ᱥᱟᱞᱟᱜ ᱵᱚ ᱮᱦᱚᱵᱟ? ᱟᱫᱚ ᱡᱮᱥᱮ ᱠᱳᱞᱠᱟᱛᱟ ᱨᱮ ᱪᱟᱹᱠᱨᱤ ᱡᱤᱵᱤ ᱢᱮᱱᱟᱜ ᱠᱚᱣᱟ, ᱵᱷᱩᱵᱽᱱᱮᱥᱚᱨ ᱨᱮ ᱢᱮᱱᱟᱜ ᱠᱚᱣᱟ, ᱨᱟᱩᱨᱠᱮᱞᱟ ᱨᱮ, ᱵᱳᱠᱟᱨᱳ ᱨᱮ, ᱨᱟᱸᱪᱤ ᱨᱮ, ᱚᱱᱠᱟ ᱠᱤᱪᱷᱩ ᱜᱟᱱ ᱯᱚᱭᱮᱱᱴ ᱵᱚ ᱥᱟᱵᱟ᱾ ᱟᱨ ᱚᱱᱟ ᱯᱚᱭᱮᱱᱴ ᱨᱮ ᱮᱦᱚᱵ ᱨᱮ ᱟᱹᱰᱤ ᱥᱟᱸᱜᱮ ᱦᱚᱲ ᱥᱟᱞᱟᱜ ᱫᱚ ᱵᱟᱵᱚ ᱧᱟᱯᱟᱢ ᱫᱟᱲᱮᱭᱟᱜ ᱨᱮᱦᱚᱸ, ᱢᱚᱬᱮ ᱦᱚᱲ, 10 ᱦᱚᱲ ᱵᱚᱱ ᱱᱮᱣᱛᱟ ᱠᱚᱣᱟ, ᱩᱱᱠᱩ ᱦᱚᱸ ᱪᱤᱴᱷᱤ ᱟᱠᱟᱨ ᱛᱮᱵᱚᱱ ᱱᱮᱣᱛᱟ ᱫᱟᱲᱮᱭᱟᱠᱚᱣᱟ᱾ ᱟᱪᱪᱷᱟ᱾ ᱵᱷᱩᱵᱽᱱᱮᱥᱚᱨ ᱨᱮ ᱱᱚᱣᱟ ᱛᱟᱹᱨᱤᱠᱷ ᱨᱮ ᱱᱚᱣᱟ ᱡᱟᱭᱜᱟ ᱨᱮ ᱱᱤᱱᱟᱹᱜ ᱵᱟᱡᱟ ᱠᱷᱚᱱ ᱟᱯᱮ ᱠᱚᱞᱮ ᱱᱮᱣᱛᱟᱭᱮᱫ ᱯᱮᱭᱟ, ᱛᱷᱚᱲᱟ ᱤᱱᱯᱷᱚᱨᱢᱟᱞ ᱰᱟᱭᱟᱞᱚᱜ ᱞᱟᱹᱜᱤᱫ᱾ ᱟᱪᱪᱷᱟ᱾ ᱡᱮ ᱟᱹᱫᱤᱵᱟᱹᱥᱤ ᱥᱚᱢᱟᱡᱽ ᱨᱮ ᱱᱚᱣᱟ ᱱᱚᱣᱟ ᱯᱚᱨᱤᱥᱛᱷᱤᱛᱤ ᱨᱮ ᱱᱚᱣᱟ ᱱᱚᱣᱟ ᱥᱚᱢᱚᱥᱭᱟ ᱨᱮ ᱥᱚᱢᱟᱫᱷᱟᱱ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱱᱚᱝᱠᱟ ᱱᱚᱝᱠᱟ ᱵᱤᱪᱟᱹᱨ ᱨᱮᱭᱟᱜ ᱠᱟᱹᱢᱤ ᱠᱟᱱᱟ, ᱛᱚ ᱵᱮᱥᱚᱜ ᱠᱟᱱᱟ, ᱵᱟᱭ ᱵᱮᱥᱚᱜ ᱠᱟᱱᱟ, ᱪᱮᱫ ᱞᱮᱠᱟ ᱞᱮᱠᱷᱟᱱ ᱴᱷᱤᱠᱚᱜᱼᱟ, ᱟᱯᱮ ᱠᱚᱣᱟᱜ ᱥᱟᱡᱮᱥᱚᱱ ᱠᱚ, ᱵᱤᱪᱟᱹᱨ ᱠᱚ ᱵᱟᱲᱟᱭ ᱡᱚᱝ ᱞᱟᱹᱜᱤᱫ᱾ ᱟᱪᱪᱷᱟ᱾ ᱤᱧ ᱫᱩᱧ ᱢᱮᱱᱟ ᱵᱷᱩᱵᱽᱱᱮᱥᱚᱨ ᱦᱩᱭᱱᱟ ᱢᱤᱫᱴᱟᱝ, ᱠᱳᱞᱠᱟᱛᱟ ᱦᱩᱭᱱᱟ, ᱪᱮ ᱟᱨ ᱚᱠᱟ ᱚᱠᱟᱨᱮ ᱪᱟᱨ ᱯᱟᱸᱪᱴᱤ ᱡᱟᱭᱜᱟ ᱨᱮ᱾ ᱟᱪᱪᱷᱟ᱾ ᱱᱚᱣᱟ ᱠᱚ ᱢᱟᱱᱮ ᱦᱩᱭ ᱛᱮᱜᱮ ᱦᱩᱭᱩᱜᱼᱟ᱾ ᱱᱚᱣᱟ ᱢᱮᱱᱛᱮ ᱦᱩᱭ ᱫᱚᱨᱠᱟᱨ᱾ ᱟᱨᱮ ᱩᱱᱠᱩ ᱠᱚ ᱦᱤᱡᱩᱜᱼᱟ, ᱵᱟᱠᱚ ᱦᱤᱡᱩᱜᱼᱟ, ᱨᱚᱲ ᱟᱠᱚ, ᱵᱟᱠᱚ ᱨᱚᱲᱟ, ᱠᱚᱢ ᱥᱮ ᱠᱚᱢ ᱟᱵᱚ ᱥᱮᱫ ᱠᱷᱚᱱ ᱛᱚ ᱩᱱᱠᱩ ᱥᱟᱞᱟᱜ ᱜᱟᱞᱢᱟᱨᱟᱣ ᱨᱮᱭᱟᱜ ᱢᱤᱫᱴᱟᱝ ᱯᱚᱫᱚᱠᱷᱮᱯ ᱵᱚ ᱦᱟᱛᱟᱣ ᱠᱮᱜᱼᱟ᱾ ᱟᱪᱪᱷᱟ᱾ ᱟᱫᱚ ᱱᱚᱣᱟ ᱤᱫᱤ ᱠᱟᱛᱮ ᱟᱯᱮ ᱠᱚᱣᱟᱜ ᱪᱮᱫ ᱞᱮᱠᱟ ᱩᱭᱦᱟᱹᱨ ᱛᱟᱵᱚ? ᱟᱨ ᱱᱚᱣᱟ ᱫᱚ ᱟᱯᱮ ᱠᱚ ᱛᱟᱵᱚ ᱡᱟᱦᱟᱸᱭ ᱪᱟᱹᱠᱨᱤ ᱡᱤᱣᱤ ᱠᱚ ᱢᱮᱱᱟᱜ ᱯᱮᱭᱟ ᱟᱵᱚ ᱥᱟᱞᱟᱜ, ᱥᱮᱸᱜᱮᱞᱟᱜ ᱵᱤᱪᱟᱨ ᱥᱟᱞᱟᱜ, ᱩᱱᱠᱩ ᱜᱮ ᱱᱚᱣᱟ ᱰᱟᱭᱞᱚᱜ ᱫᱚ ᱤᱱᱤᱥᱤᱭᱮᱴ ᱫᱚᱨᱠᱟᱨ᱾ ᱢᱟᱱᱮ ᱟᱯᱮ ᱠᱚᱜᱮ ᱩᱱᱠᱩ ᱥᱟᱞᱟᱜ ᱜᱟᱞᱢᱟᱨᱟᱣ ᱫᱚᱨᱠᱟᱨ, ᱚᱱᱠᱟᱱᱟᱜ ᱢᱤᱫᱴᱟᱝ ᱯᱚᱨᱤᱥᱛᱷᱤᱛᱤ ᱵᱚ ᱵᱮᱱᱟᱣᱟ᱾ ᱱᱚᱣᱟ ᱪᱮᱛᱟᱱ ᱨᱮ ᱟᱯᱮ ᱠᱚᱣᱟᱜ ᱛᱟᱵᱚ ᱵᱤᱪᱟᱹᱨ ᱠᱚ ᱞᱟᱹᱭ ᱧᱚᱜ ᱯᱮ᱾ ᱱᱚᱣᱟ ᱠᱚᱵᱚ ᱠᱚᱝᱠᱨᱤᱴ ᱧᱚᱜᱟ᱾ ᱫᱮᱠᱷᱚ, ᱤᱧ ᱟᱯᱮ ᱛᱷᱚᱲᱟ ᱥᱟᱯᱷᱟ ᱵᱩᱡᱷᱟᱹᱣ ᱥᱟᱱᱟᱧ ᱠᱟᱱᱟ᱾ ᱤᱧ ᱫᱚ ᱱᱚᱣᱟ ᱨᱮ ᱥᱚᱱᱛᱩᱥᱴ ᱵᱟᱹᱱᱩᱜ ᱤᱧᱟ ᱡᱮ ᱟᱵᱚ ᱟᱹᱰᱤ ᱪᱮᱨᱦᱟ ᱵᱤᱪᱟᱹᱨ ᱠᱚᱵᱚ ᱥᱟᱢᱟᱝ ᱠᱮᱜᱼᱟ, ᱟᱵᱚ ᱵᱟᱠᱚ ᱵᱤᱨᱳᱫᱷ ᱫᱟᱲᱮᱭᱟᱵᱚ ᱠᱟᱱᱟ ᱵᱤᱪᱟᱹᱨ ᱛᱮ, ᱟᱵᱚ ᱮᱠᱫᱚᱢ ᱵᱚ ᱯᱟᱹᱰᱩ ᱠᱮᱫ ᱠᱚᱣᱟ᱾ ᱟᱨᱮ, ᱱᱩᱠᱩ ᱯᱟᱹᱰᱩ ᱞᱟᱹᱜᱤᱫ ᱫᱚ ᱱᱚᱣᱟ ᱠᱚᱫᱚ ᱵᱟᱵᱚ ᱠᱟᱹᱢᱤ ᱠᱟᱱᱟ ᱥᱮ᱾ ᱟᱵᱚ ᱫᱚ ᱥᱚᱢᱟᱡᱽ ᱡᱩᱢᱤᱫ ᱠᱟᱛᱮ ᱡᱤᱛᱠᱟᱹᱨ ᱞᱟᱹᱜᱤᱫ ᱵᱚ ᱠᱟᱹᱢᱤ ᱠᱟᱱᱟ᱾ ᱟᱫᱚ ᱱᱤᱛ ᱟᱵᱚᱣᱟᱜ ᱵᱤᱪᱟᱹᱨ ᱢᱟ ᱟᱹᱛᱩ ᱟᱹᱛᱩ ᱵᱟᱭ ᱥᱮᱴᱮᱨ ᱟᱠᱟᱱᱟ᱾ ᱥᱟᱸᱜᱮ ᱪᱟᱹᱠᱨᱤ ᱡᱤᱣᱤ, ᱥᱟᱸᱜᱮ ᱵᱩᱫᱽᱫᱷᱤ ᱡᱤᱣᱤ, ᱥᱟᱸᱜᱮ ᱚᱞ ᱯᱟᱲᱦᱟᱣ ᱦᱚᱲ ᱱᱚᱣᱟ ᱵᱟᱠᱚ ᱮᱠᱥᱮᱯᱴ ᱟᱠᱟᱫᱟ᱾ ᱵᱟᱰᱟᱭ ᱠᱟᱨᱚᱱ ᱛᱮ ᱦᱩᱭ ᱫᱟᱲᱮᱭᱟᱜᱼᱟ, ᱱᱤᱭᱩᱴᱨᱟᱞ ᱜᱮᱛᱮ ᱠᱚ ᱪᱮ ᱡᱟᱦᱟᱱᱟᱜ ᱠᱟᱨᱚᱱ ᱛᱮᱜᱮ᱾ ᱛᱚ ᱡᱩᱫᱤ ᱟᱵᱚ ᱴᱷᱮᱱ ᱵᱮᱥ ᱵᱤᱪᱟᱹᱨ ᱢᱮᱱᱟᱜᱼᱟ ᱥᱚᱢᱟᱡᱽ ᱩᱛᱱᱟᱹᱣ ᱞᱟᱹᱜᱤᱫ, ᱥᱚᱢᱟᱡᱽ ᱡᱩᱢᱤᱫ ᱠᱟᱛᱮ ᱡᱤᱛᱠᱟᱹᱨ ᱞᱟᱹᱜᱤᱫ, ᱛᱚ ᱚᱱᱟ ᱪᱮᱫᱟᱜ ᱱᱩᱠᱩ ᱟᱹᱫᱤᱵᱟᱹᱥᱤ ᱵᱩᱫᱽᱫᱷᱤᱡᱤᱵᱤ ᱪᱮ ᱪᱟᱹᱠᱨᱤᱡᱤᱵᱤ ᱪᱮᱫᱟᱜ ᱵᱟᱠᱚ ᱥᱟᱯᱳᱨᱴᱟ? ᱪᱮᱫ ᱯᱨᱚᱵᱞᱮᱢ? ᱪᱮ ᱢᱟᱹᱡᱷᱤ ᱯᱟᱨᱜᱟᱱᱟ ᱢᱟᱦᱟᱞ ᱟᱨ ᱟᱥᱮᱠᱟ ᱪᱮᱫᱟᱜ ᱵᱟᱠᱚ ᱥᱟᱯᱳᱨᱴᱟ? ᱥᱟᱞᱠᱷᱟᱱ ᱢᱩᱨᱢᱩ ᱫᱚ ᱟᱞᱚ ᱠᱚ ᱥᱟᱯᱳᱨᱴ ᱮᱢᱟ, ᱥᱮᱸᱜᱮᱞ ᱚᱵᱷᱤᱭᱟᱱ ᱦᱚᱸ ᱟᱞᱚ ᱠᱚ ᱥᱟᱯᱳᱨᱴ ᱮᱢᱟ, ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱫᱚ ᱥᱟᱯᱳᱨᱴ ᱦᱩᱭᱩᱜᱼᱟ ᱥᱮ᱾ ᱠᱷᱟᱱ ᱫᱤᱥᱚᱢ ᱟᱵᱚᱣᱟᱜ ᱜᱟᱲ ᱠᱟᱱᱟ᱾ ᱱᱚᱣᱟ ᱜᱚᱡ ᱞᱮᱱᱠᱷᱟᱱ ᱜᱟᱯᱟ ᱩᱲᱤᱥᱥᱟ, ᱵᱟᱝᱜᱟᱞ, ᱟᱥᱟᱢ ᱨᱮᱱ ᱟᱹᱫᱤᱵᱟᱹᱥᱤ ᱠᱚᱣᱟᱜ ᱦᱚᱸ ᱦᱟᱞᱚᱛ ᱵᱟᱹᱲᱤᱡᱚᱜᱼᱟ᱾ ᱱᱚᱣᱟ ᱪᱤᱱᱛᱟᱹ ᱫᱚ ᱥᱟᱯᱳᱨᱴ ᱫᱚᱨᱠᱟᱨ᱾ ᱟᱫᱚ ᱟᱵᱚ ᱴᱷᱮᱱ ᱡᱟᱦᱟᱸ ᱵᱤᱪᱟᱹᱨ ᱟᱨ ᱪᱤᱱᱛᱟᱹ ᱢᱮᱱᱟᱜᱼᱟ, ᱦᱩᱭ ᱫᱟᱲᱮᱭᱟᱜᱼᱟ ᱩᱱᱠᱩ ᱚᱱᱟ ᱵᱤᱪᱟᱹᱨ ᱵᱟᱝ ᱠᱚ ᱟᱸᱡᱚᱢ ᱟᱠᱟᱫ, ᱚᱱᱟ ᱪᱤᱱᱛᱟᱹ ᱥᱟᱞᱟᱜ ᱟᱠᱚᱣᱟᱜ ᱢᱟᱱᱮ ᱫᱮᱠᱷᱟ ᱫᱮᱠᱷᱤ ᱱᱤᱛ ᱦᱟᱹᱵᱤᱡ ᱵᱟᱭ ᱦᱩᱭ ᱟᱠᱟᱱᱟ᱾ ᱟᱫᱚ ᱚᱱᱟ ᱢᱮᱱᱛᱮ ᱟᱵᱚ ᱱᱤᱛ ᱥᱯᱤᱰ ᱵᱟᱲᱦᱟᱣ ᱞᱟᱹᱜᱤᱫ ᱦᱚᱸ, ᱵᱷᱚᱞᱤᱭᱩᱢ ᱢᱟᱱᱮ ᱜᱚᱴᱟ ᱯᱟᱥᱱᱟᱣ ᱞᱟᱹᱜᱤᱫ ᱦᱚᱸ, ᱱᱩᱠᱩ ᱥᱟᱞᱟᱜ ᱵᱚ ᱪᱟᱨᱪᱟ ᱞᱮᱠᱷᱟᱱ ᱜᱤᱧ ᱞᱟᱹᱭ ᱟᱯᱮ ᱠᱟᱱᱟ, ᱱᱚᱣᱟ ᱵᱷᱚᱞᱤᱭᱩᱢ ᱵᱟᱲᱦᱟᱜᱼᱟ, ᱥᱯᱤᱰ ᱦᱚᱸ ᱵᱟᱲᱦᱟᱜᱼᱟ᱾ ᱠᱟᱨᱚᱱ ᱯᱩᱨᱟᱹ ᱵᱷᱟᱨᱚᱛ ᱨᱮᱱ ᱦᱚᱲ ᱠᱚ ᱵᱟᱰᱟᱭ ᱧᱟᱢᱟ ᱡᱮ ᱥᱮᱸᱜᱮᱞ ᱚᱵᱷᱤᱭᱟᱱ ᱫᱚ ᱥᱟᱹᱨᱤᱜᱮ ᱡᱮᱛᱮ ᱦᱚᱲ ᱥᱟᱞᱟᱜ ᱜᱟᱞᱢᱟᱨᱟᱣ ᱠᱟᱛᱮ, ᱛᱟᱞᱢᱮᱞ ᱠᱟᱛᱮ ᱢᱟᱲᱟᱝᱚᱜ ᱥᱟᱱᱟᱭᱮ ᱠᱟᱱᱟ᱾ ᱚᱱᱮ ᱡᱮ ᱫᱤᱨᱜᱷᱚᱫᱤᱱ ᱱᱚᱱ ᱯᱚᱞᱤᱴᱤᱠᱟᱞ ᱵᱤᱥᱚᱭ ᱛᱮ ᱟᱨ ᱱᱩᱠᱩ ᱥᱟᱸᱜᱮ ᱵᱩᱞ ᱡᱟᱦᱟᱸᱭ ᱦᱚᱲ ᱵᱚ ᱢᱮᱛᱟ ᱠᱚ ᱠᱟᱱᱟ, ᱱᱩᱠᱩ ᱦᱚᱲ ᱮᱢᱚᱱ ᱠᱚ ᱥᱚᱢᱟᱡᱽ ᱠᱚ ᱦᱤᱥᱟᱹ ᱥᱩᱭᱟᱹ ᱛᱮᱠᱚ ᱯᱮᱨᱮᱡ ᱟᱠᱟᱫᱟ ᱡᱮ ᱥᱟᱦᱮᱵᱟᱜ ᱡᱟᱦᱟᱸ ᱟᱭᱰᱤᱭᱳᱞᱚᱡᱤ ᱵᱤᱪᱟᱹᱨ ᱵᱟᱠᱚ, ᱢᱟᱱᱮ, ᱥᱚᱢᱟᱡᱽ ᱴᱷᱮᱱ ᱵᱟᱠᱚ ᱥᱮᱴᱮᱨ ᱦᱚᱪᱚᱜ ᱠᱟᱱᱟ᱾ ᱡᱟᱦᱟᱸ ᱵᱟᱝ ᱡᱟᱦᱟᱸ ᱢᱤᱫᱴᱮᱱ ᱛᱤᱨᱡᱚᱠ ᱢᱚᱱᱛᱚᱵᱵᱚ ᱠᱚ ᱠᱚᱨᱟᱣ ᱮᱫᱟ, ᱚᱱᱟ ᱠᱷᱟᱹᱛᱤᱨ ᱛᱮᱜᱮ ᱟᱵᱚ ᱥᱚᱢᱟᱡᱽ ᱨᱮ ᱚᱠᱟᱴᱟᱜ ᱠᱚ ᱵᱷᱟᱜᱮ ᱡᱤᱱᱤᱥ ᱢᱮᱱᱛᱮ ᱠᱚ ᱦᱟᱛᱟᱣᱟ, ᱟᱵᱚᱨᱮᱱ ᱥᱚᱢᱟᱡᱽ ᱨᱮᱱ ᱦᱚᱲ ᱦᱚᱸ ᱠᱚᱱᱯᱷᱤᱭᱩᱡᱽ ᱜᱮᱭᱟ ᱠᱚ᱾ ᱥᱟᱸᱜᱮ ᱪᱟᱹᱠᱨᱤ ᱡᱤᱵᱤ ᱤᱧᱤᱧ ᱨᱚᱲ ᱠᱟᱜ ᱠᱚᱣᱟ, ᱟᱹᱰᱤ ᱢᱚᱡᱽ ᱜᱮᱠᱚ ᱥᱟᱦᱮᱵ ᱠᱚ ᱠᱩᱥᱤ ᱠᱟᱣᱫᱮᱭᱟ, ᱟᱭᱟᱜ ᱵᱤᱪᱟᱹᱨ ᱦᱚᱸᱠᱚ ᱠᱩᱥᱤ ᱠᱟᱫᱟ ᱥᱮᱸᱜᱮᱞᱟᱜ᱾ ᱠᱟᱨᱚᱱ ᱫᱚ ᱱᱚᱣᱟ ᱜᱮ, ᱟᱠᱚ ᱦᱚᱸ ᱵᱟᱠᱚ ᱵᱟᱰᱟᱭ ᱠᱮᱭᱟ ᱥᱟᱦᱮᱵ ᱫᱚ ᱚᱠᱚᱭ ᱠᱟᱱᱟᱭ, ᱟᱭᱟᱜ ᱵᱤᱪᱟᱹᱨ ᱚᱠᱟ ᱞᱮᱠᱟ᱾ ᱟᱫᱚ ᱱᱤᱛ ᱡᱩᱫᱤ ᱟᱵᱚ ᱱᱩᱠᱩ ᱟᱥᱮᱠᱟ ᱢᱚᱦᱚᱞ ᱱᱤᱝᱠᱟᱹ ᱠᱚ ᱥᱟᱶ ᱫᱩᱲᱩᱵ ᱨᱮᱱᱟᱜ ᱠᱚ ᱠᱟᱹᱢᱤᱭᱟ, ᱤᱧᱤᱧ ᱞᱟᱹᱭᱟ 100% ᱜᱮ ᱥᱟᱠᱥᱮᱥᱚᱜᱼᱟ ᱱᱚᱣᱟ ᱠᱟᱹᱢᱤ᱾ ᱢᱤᱫᱴᱮᱱ ᱫᱚ ᱥᱟᱠᱥᱮᱥᱚᱜᱼᱟ ᱱᱤᱭᱟᱹ ᱢᱮᱱᱛᱮ ᱡᱮ ᱥᱟᱸᱜᱮ ᱟᱥᱟ ᱨᱮᱱ ᱦᱚᱲ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱥᱮ ᱟᱥᱮᱠᱟ ᱥᱚᱝᱜᱚᱴᱷᱚᱱ ᱠᱚ ᱛᱩᱞᱩᱡ ᱱᱮᱣᱛᱟ ᱠᱚ ᱮᱢᱟᱜ ᱠᱚᱣᱟ, ᱟᱠᱚ ᱦᱤᱡᱩᱜ ᱟᱨ ᱵᱟᱠᱚ ᱦᱤᱡᱩᱜ, ᱢᱮᱱᱠᱷᱟᱱ ᱥᱚᱢᱟᱡᱽ ᱨᱮ ᱱᱤᱭᱟᱹ ᱢᱮᱥᱮᱡᱽ ᱪᱟᱞᱟᱜᱼᱟ, ᱟᱵᱚ ᱛᱤ ᱞᱟᱦᱟ ᱟᱠᱟᱫᱟ ᱵᱚ, ᱡᱮᱦᱮᱛᱩ ᱵᱚᱭᱦᱟ ᱠᱟᱱᱟ ᱵᱚ ᱢᱮᱱᱛᱮ, ᱡᱮᱦᱮᱛᱩ ᱥᱚᱢᱟᱡᱽ ᱜᱩᱡᱩᱜ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱡᱮᱛᱮ ᱜᱩᱡᱩᱜ ᱠᱟᱱᱟ, ᱟᱵᱚᱣᱟᱜ ᱫᱤᱥ ᱛᱮ ᱧᱮᱞ ᱧᱟᱢ ᱫᱟᱵᱚ, ᱢᱮᱱᱠᱷᱟᱱ ᱩᱱᱠᱩ ᱦᱚᱭᱛᱳ ᱵᱟᱠᱚ ᱫᱤᱥᱟᱹ ᱧᱟᱢ ᱮᱫᱟ᱾ ᱟᱠᱚ ᱫᱚ ᱦᱤᱥᱟᱹ ᱥᱩᱭᱟᱹ ᱛᱮᱜᱮ ᱱᱤᱛ ᱦᱚᱸ ᱢᱮᱱᱟᱜ ᱠᱚᱜᱮᱭᱟ᱾ ᱟᱵᱚ ᱡᱮ ᱛᱤ ᱵᱚ ᱞᱟᱦᱟᱭᱟ ᱟᱨ ᱟᱠᱚ ᱡᱮ ᱵᱟᱠᱚ ᱞᱟᱦᱟᱭᱟ, ᱱᱚᱣᱟ ᱫᱚ ᱜᱮᱨᱮᱱᱴᱤ ᱵᱟᱵᱚ ᱮᱢ ᱫᱟᱲᱮᱭᱟᱜ ᱠᱟᱱᱟ, ᱢᱮᱱᱠᱷᱟᱱ ᱞᱟᱦᱟ ᱞᱮᱠᱷᱟᱱ ᱚᱱᱟ ᱨᱮᱱᱟᱜ ᱵᱮᱱᱤᱯᱷᱤᱴ ᱧᱟᱢᱚᱜ ᱜᱮᱭᱟ᱾ 100 ᱢᱚᱫᱽᱫᱷᱮ ᱱᱤᱥᱪᱚᱭ 75 ᱵᱷᱟᱜᱽ ᱫᱚᱵᱚ ᱧᱟᱢ ᱜᱮᱭᱟ, ᱟᱨ ᱦᱩᱭᱩᱜ ᱜᱮᱭᱟ ᱥᱮᱨ᱾ ᱠᱟᱨᱚᱱ ᱤᱧ ᱦᱚᱞᱟᱱᱟᱜ ᱚᱱᱟ ᱠᱟᱹᱢᱤ ᱛᱮᱜᱤᱧ ᱧᱮᱞ ᱠᱮᱫᱟ, ᱡᱟᱦᱟᱸᱭ ᱜᱮ ᱟᱵᱚᱣᱟᱜ ᱥᱮᱸᱜᱮᱞ ᱵᱤᱪᱟᱹᱨ ᱵᱮᱥ ᱥᱟᱺᱦᱤᱡ ᱮ, ᱯᱩᱥᱴᱟᱹ ᱥᱟᱺᱦᱤᱡ ᱮ ᱢᱮᱛᱟᱭᱟᱭ, ᱩᱱᱤ ᱫᱚ ᱵᱤᱪᱟᱹᱨ ᱯᱟᱞᱴᱟᱜ ᱛᱟᱭ ᱜᱮᱭᱟ᱾ ᱦᱮᱸ ᱥᱟᱨ, ᱡᱚᱦᱟᱨ ᱜᱮ, ᱤᱧ ᱥᱩᱵᱷᱟᱥ ᱪᱚᱱᱫᱨᱚ ᱢᱟᱱᱰᱤ᱾ ᱡᱚᱦᱟᱨ᱾ ᱤᱧ ᱯᱩᱨᱩᱞᱤᱭᱟᱹ ᱡᱳᱱᱟᱞ ᱴᱤ ᱨᱮᱱ ᱥᱮᱸᱜᱮᱞ ᱯᱨᱮᱥᱤᱰᱮᱱᱴ ᱞᱮᱠᱟᱛᱮ ᱠᱟᱹᱢᱤ ᱨᱮ ᱢᱤᱱᱟᱹᱧ ᱛᱟᱵᱚᱱᱟ᱾ ᱢᱟ ᱱᱚᱣᱟ ᱡᱩᱢ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱚ ᱥᱟᱨ, ᱱᱚᱜᱼᱚᱭ ᱡᱟᱦᱟᱸ ᱠᱟᱛᱷᱟ ᱵᱤᱱ ᱫᱚᱦᱚ ᱠᱮᱫ ᱛᱟᱵᱚᱱᱟ, ᱱᱚᱣᱟ ᱫᱚ ᱟᱹᱰᱤ ᱞᱟᱹᱠᱛᱤᱭᱟᱱ ᱠᱟᱱᱟ, ᱮᱵᱚᱝ ᱱᱚᱣᱟ ᱟᱵᱚ ᱡᱩᱫᱤ ᱵᱚᱱ ᱥᱟᱠᱥᱮᱥ ᱫᱟᱲᱮᱭᱟᱜᱼᱟ, ᱛᱚᱵᱮ ᱠᱷᱟᱱ ᱟᱵᱚᱱᱟᱜ ᱡᱤᱛᱠᱟᱹᱨ ᱰᱟᱦᱟᱨ ᱨᱮ ᱟᱵᱚ ᱟᱹᱰᱤ ᱞᱚᱜᱚᱱ ᱜᱮᱵᱚᱱ ᱥᱮᱴᱮᱨ ᱫᱟᱲᱮᱭᱟᱜᱼᱟ᱾ ᱟᱨ ᱱᱚᱣᱟ ᱞᱟᱹᱜᱤᱫ ᱜᱮ ᱟᱵᱚ ᱵᱚᱱ ᱦᱚᱲ ᱡᱩᱢᱤᱫ, ᱵᱷᱳᱴ ᱡᱩᱢᱤᱫ ᱨᱮᱱᱟᱜ ᱪᱤᱱᱛᱟᱹ ᱫᱷᱟᱨᱟ ᱠᱟᱛᱮ ᱥᱚᱢᱟᱡᱽ ᱞᱟᱦᱟᱱᱛᱤ ᱨᱮᱱᱟᱜ ᱠᱟᱹᱢᱤ ᱦᱚᱨᱟ ᱨᱮᱵᱚᱱ ᱪᱷᱩᱴᱟᱹᱣ ᱟᱠᱟᱱᱟ᱾ ᱛᱚ ᱥᱟᱨ, ᱤᱧ ᱟᱞᱮ ᱱᱚᱣᱟ ᱵᱮᱝᱜᱚᱞ ᱨᱮᱭᱟᱜ ᱵᱟᱠᱷᱨᱟ ᱛᱮ ᱱᱚᱣᱟ ᱠᱚᱨᱢᱚᱥᱩᱪᱤ ᱡᱟᱦᱟᱸ ᱟᱵᱚ ᱵᱚᱱ ᱥᱟᱵ ᱞᱟᱹᱜᱤᱫᱚᱜ ᱠᱟᱱᱟ, ᱱᱚᱣᱟ ᱨᱮᱭᱟᱜ ᱠᱤᱪᱷᱩ ᱱᱮᱜᱮᱴᱤᱵᱷ ᱡᱟᱦᱟᱸ ᱤᱧ ᱵᱮᱠᱛᱤᱜᱚᱛᱚ ᱵᱷᱟᱵ ᱛᱤᱧ ᱯᱷᱤᱞ ᱟᱠᱟᱫᱟ, ᱚᱱᱟᱜᱤᱧ ᱞᱟᱹᱭ ᱮᱫᱟ᱾ ᱡᱮ ᱱᱩᱠᱩ ᱟᱞᱮ ᱵᱮᱝᱜᱚᱞ ᱨᱮᱫᱚ ᱵᱟᱹᱲᱛᱤ ᱠᱟᱭ ᱛᱮᱜᱮ ᱥᱟᱹᱨᱤ ᱫᱷᱚᱨᱚᱢ ᱧᱩᱛᱩᱢᱟᱱ ᱥᱚᱝᱜᱚᱴᱷᱚᱱ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ, ᱮᱥᱮᱠᱟ ᱦᱚᱸ, ᱥᱟᱶᱛᱮ ᱟᱨᱚ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜᱼᱟ, ᱱᱩᱠᱩ ᱫᱚ ᱦᱩᱭᱩᱜ ᱠᱟᱱᱟ ᱠᱚ ᱱᱚᱣᱟ ᱥᱟᱹᱨᱤ ᱫᱷᱚᱨᱚᱢ ᱢᱚᱛᱟᱵᱚᱞᱚᱢᱵᱤ ᱥᱚᱝᱜᱚᱴᱷᱚᱱ᱾ ᱛᱚ ᱱᱩᱠᱩ ᱥᱚᱝᱜᱚᱴᱷᱚᱱ ᱨᱮᱱ ᱞᱤᱰᱟᱨ ᱵᱟᱝ ᱠᱟᱱ ᱨᱮᱦᱚᱸ ᱠᱚ, ᱢᱮᱱᱠᱷᱟᱱ ᱱᱩᱠᱩ ᱦᱚᱲ ᱠᱚ ᱥᱟᱞᱟᱜ ᱡᱟᱦᱟᱸ ᱛᱤᱱᱟᱹᱜ ᱨᱚᱯᱚᱲ ᱴᱚᱯᱚᱲ ᱯᱷᱳᱱ ᱛᱮ ᱦᱩᱭ ᱟᱠᱟᱱᱟ, ᱛᱚ ᱚᱱᱟ ᱨᱮᱫᱚ ᱱᱩᱠᱩᱣᱟᱜ ᱠᱟᱛᱷᱟ ᱞᱟᱹᱭᱫᱟ, "ᱟᱯᱮ ᱫᱚ ᱥᱟᱨᱱᱟ ᱫᱷᱚᱨᱚᱢ ᱦᱚᱲ, ᱟᱯᱮ ᱥᱟᱞᱟᱜ ᱫᱚ ᱟᱞᱮᱭᱟᱜ ᱫᱚ ᱜᱟᱞᱢᱟᱨᱟᱣ ᱫᱚ ᱵᱟᱭ ᱢᱤᱫᱚᱜᱼᱟ᱾" ᱟᱨ ᱠᱤᱪᱷᱩ ᱜᱟᱱ ᱢᱟᱠᱚ ᱞᱟᱹᱭᱮᱫ, "ᱟᱯᱮ ᱢᱟ ᱯᱚᱞᱤᱴᱤᱠᱮᱞ, ᱛᱚ ᱯᱚᱞᱤᱴᱤᱠᱮᱞ ᱦᱚᱲ ᱥᱟᱞᱟᱜ ᱫᱚ ᱟᱞᱮᱭᱟᱜ ᱱᱚᱝᱠᱟᱱᱟᱜ ᱫᱩᱲᱩᱵ ᱠᱟᱛᱮ ᱨᱚᱯᱚᱲ ᱨᱮᱭᱟᱜ ᱵᱤᱥᱮᱥ ᱞᱟᱹᱠᱛᱤ ᱥᱮ ᱡᱩᱠᱛᱤ ᱵᱟᱹᱱᱩᱜ ᱛᱟᱞᱮᱭᱟ᱾" ᱛᱚ ᱱᱚᱜᱼᱚ ᱱᱚᱝᱠᱟᱱᱟᱜ ᱵᱤᱪᱟᱹᱨ ᱫᱷᱟᱨᱟ ᱥᱟᱨ ᱵᱮᱝᱜᱚᱞ ᱨᱮᱫᱚ ᱥᱚᱵ ᱛᱷᱮᱠᱮ ᱢᱟᱨᱟᱝ ᱡᱟᱦᱟᱸᱴᱟᱜ ᱱᱤᱭᱟᱹ ᱥᱚᱢᱚᱥᱥᱟ ᱫᱚ ᱛᱤᱸᱜᱩ ᱟᱠᱟᱱᱟ, ᱱᱩᱠᱩ ᱪᱟᱹᱠᱨᱤᱡᱤᱵᱤ ᱵᱟᱹᱲᱛᱤ ᱡᱟᱦᱟᱸ ᱛᱤᱱᱟᱹᱜ ᱜᱮ ᱢᱮᱱᱟᱜ ᱠᱚ ᱟᱵᱚ ᱥᱮᱸᱜᱮᱞ ᱚᱵᱷᱤᱡᱟᱱ ᱨᱮ ᱵᱟᱫ ᱠᱟᱛᱮ, ᱱᱩᱠᱩ ᱫᱚ ᱱᱚᱜᱼᱚ ᱱᱟ ᱫᱷᱚᱨᱚᱢ ᱧᱩᱛᱩᱢ ᱨᱮ ᱟᱵᱚ ᱥᱟᱞᱟᱜ ᱯᱟᱱᱛᱮ ᱟᱹᱰᱤ ᱟᱡᱷᱟᱴ ᱠᱚ ᱵᱩᱡᱷᱟᱹᱣᱮᱫᱼᱟ᱾ ᱟᱨ ᱡᱟᱦᱟᱸᱭ ᱥᱟᱹᱨᱤ ᱥᱟᱨᱱᱟ ᱚᱠᱟᱴᱟᱜ ᱨᱮᱦᱚᱸ ᱵᱟᱹᱱᱩᱜ ᱠᱚᱣᱟ, ᱱᱩᱠᱩ ᱫᱚ ᱱᱚᱜᱼᱚᱭ ᱡᱮᱢᱚᱱ ᱴᱨᱟᱭᱵᱮᱞ ᱣᱮᱞᱯᱷᱮᱭᱟᱨ ᱮᱥᱳᱥᱤᱭᱮᱥᱚᱱ ᱡᱟᱦᱟᱸ ᱥᱚᱝᱜᱚᱴᱷᱚᱱ ᱢᱮᱱᱟᱜᱼᱟ, ᱱᱚᱣᱟ ᱨᱮᱱ ᱞᱤᱰᱟᱨ ᱠᱚ ᱥᱟᱞᱟᱜ ᱡᱟᱦᱟᱸ ᱛᱤᱱᱟᱹᱜ ᱨᱚᱯᱚᱲ ᱦᱩᱭ ᱠᱟᱱᱟ, ᱱᱩᱠᱩ ᱫᱚ ᱱᱚᱝᱠᱟᱱᱟᱜ ᱠᱟᱛᱷᱟ ᱠᱚ ᱥᱚᱫᱚᱨᱮᱜᱼᱟ, ᱞᱟᱹᱭᱫᱟᱭ ᱟᱵᱚ ᱫᱚ ᱫᱷᱚᱨᱚᱢ ᱠᱟᱛᱷᱟ ᱟᱨ ᱨᱟᱡᱽᱱᱤᱛᱤ ᱨᱮᱭᱟᱜ ᱠᱟᱛᱷᱟ, ᱱᱚᱣᱟ ᱠᱤᱱ ᱫᱚ ᱟᱵᱚᱱᱟᱜ ᱥᱚᱝᱜᱚᱴᱷᱚᱱ ᱨᱮᱫᱚ ᱵᱟᱵᱚᱱ ᱫᱚᱦᱚᱭᱟ᱾ ᱱᱚᱣᱟ ᱠᱤᱱ ᱠᱟᱛᱷᱟ ᱡᱩᱫᱤ ᱟᱵᱚ ᱵᱚᱱ ᱫᱚᱦᱚᱭᱟ, ᱛᱟᱦᱞᱮ ᱟᱵᱚ ᱡᱟᱦᱟᱸ ᱠᱟᱹᱢᱤ ᱞᱟᱹᱜᱤᱫ ᱵᱚᱱ ᱟᱬᱜᱚᱜ ᱠᱟᱱᱟ, ᱱᱚᱣᱟ ᱠᱟᱹᱢᱤ ᱵᱟᱵᱚᱱ ᱥᱟᱠᱥᱮᱥ ᱫᱟᱲᱮᱭᱟᱜᱼᱟ᱾ ᱪᱮ ᱱᱚᱣᱟ ᱯᱷᱮᱠ ST certificate ᱵᱟᱠᱷᱨᱟ ᱛᱮ ᱩᱱᱠᱩ ᱠᱚ ᱞᱟᱹᱲᱦᱟᱹᱭᱮᱜᱼᱟ᱾ ᱛᱚ ᱱᱩᱠᱩ ᱠᱚ ᱠᱷᱚᱡᱚᱜ ᱠᱟᱱᱟ ᱥᱟᱨᱱᱟ ᱵᱟᱞᱟ ᱦᱚᱸ ᱦᱤᱡᱩᱜ ᱢᱟᱭ, ᱥᱟᱹᱨᱤ ᱵᱟᱞᱟ ᱦᱚᱸᱭ ᱦᱤᱡᱩᱜ ᱢᱟ᱾ ᱢᱮᱱᱠᱷᱟᱱ ᱫᱷᱚᱨᱚᱢ ᱵᱟᱠᱷᱨᱟ ᱛᱮ ᱡᱩᱫᱤ ᱚᱸᱰᱮ ᱠᱟᱛᱷᱟ ᱥᱮᱞᱮᱫᱚᱜᱼᱟ ᱟᱨ ᱨᱟᱡᱽᱱᱤᱛᱤ ᱵᱟᱠᱷᱨᱟ ᱛᱮ ᱥᱮᱞᱮᱫᱚᱜᱼᱟ, ᱛᱟᱦᱚᱞᱮ ᱠᱷᱟᱱ ᱱᱩᱠᱩ ᱦᱚᱲ ᱠᱚ ᱵᱟᱝ ᱠᱚ ᱦᱤᱡᱩᱜᱼᱟ᱾ ᱱᱚᱜᱼᱚ ᱱᱚᱝᱠᱟᱱᱟᱜ ᱱᱚᱣᱟ ᱵᱮᱝᱜᱚᱞ ᱠᱮᱱᱫᱨᱚ, ᱵᱮᱝᱜᱚᱞ ᱨᱮᱫᱚ ᱵᱤᱥᱮᱥ ᱠᱟᱭᱛᱮ ᱱᱚᱜᱼᱚ ᱱᱚᱝᱠᱟᱱᱟᱜ ᱮᱴᱠᱮᱴᱚᱬᱮ ᱱᱚᱣᱟ ᱵᱟᱠᱷᱨᱟ ᱛᱮ ᱤᱧᱟᱹᱜ ᱟᱭ ᱩᱢᱟᱹᱨ ᱨᱮ ᱤᱧᱤᱧ ᱵᱩᱡᱷᱟᱹᱣ ᱧᱟᱢᱮᱜᱼᱟ ᱡᱮ ᱱᱩᱠᱩ ᱦᱚᱲ ᱫᱚ ᱱᱚᱜᱼᱚ ᱱᱚᱝᱠᱟ ᱦᱤᱥᱟᱹ ᱥᱩᱭᱟᱹ ᱥᱮ ᱱᱚᱜᱼᱚ ᱱᱚᱝᱠᱟ ᱟᱠᱚᱣᱟᱜ ᱟᱭᱰᱤᱭᱳᱞᱚᱡᱤ ᱫᱟᱨᱟᱛᱮ ᱟᱵᱚ ᱥᱟᱞᱟᱜ ᱛᱮ ᱫᱩᱲᱩᱵ ᱨᱮᱦᱚᱸ ᱟᱹᱰᱤ ᱟᱡᱷᱟᱴ ᱠᱚ ᱵᱩᱡᱷᱟᱹᱣ ᱮᱫᱟ᱾ ᱟᱨ ᱮᱴᱟᱜ ᱥᱴᱮᱴ ᱨᱮᱫᱚ ᱱᱚᱝᱠᱟᱱᱟᱜ ᱥᱚᱢᱚᱥᱥᱟ ᱫᱚ ᱵᱤᱥᱮᱥ ᱠᱟᱭᱛᱮ ᱵᱟᱹᱱᱩᱜᱼᱟ᱾ ᱛᱚ ᱚᱱᱟ ᱦᱤᱥᱟᱹᱵ ᱛᱮ ᱮᱴᱟᱜ ᱥᱴᱮᱴ ᱨᱮᱱᱟᱜ ᱡᱟᱦᱟᱸ ᱟলোᱲᱚᱱ ᱥᱨᱤᱥᱴᱤᱜᱼᱟ, ᱱᱚᱣᱟ ᱧᱮᱞ ᱛᱮᱦᱚᱸ ᱵᱮᱝᱜᱚᱞ ᱨᱮ ᱱᱚᱣᱟ ᱥᱟᱹᱨᱤ ᱢᱚᱛᱟᱵᱚᱞᱚᱢᱵᱤ ᱦᱚᱲᱟᱜ ᱥᱮ ᱱᱚᱱ ᱯᱚᱞᱤᱴᱤᱠᱮᱞ ᱢᱚᱛᱟᱵᱚᱞᱚᱢᱵᱤ ᱦᱚᱲᱟᱜ ᱱᱚᱣᱟ ᱵᱤᱪᱟᱹᱨ ᱫᱷᱟᱨᱟ ᱵᱚᱫᱚᱞᱚᱜᱼᱟ ᱢᱮᱱᱛᱮ ᱥᱟᱨ ᱤᱧ ᱫᱩᱧ ᱟᱥᱚᱜ ᱠᱟᱱᱟ᱾ ᱛᱚ ᱱᱚᱰᱮ ᱦᱚᱸ ᱪᱮᱥᱴᱟ ᱫᱚ ᱟᱞᱮ ᱞᱮ ᱫᱚᱦᱚᱭ ᱜᱮᱭᱟ, ᱵᱟᱝ ᱫᱚ ᱵᱟᱝ, ᱢᱮᱱᱠᱷᱟᱱ ᱱᱚᱰᱮ ᱠᱷᱚᱱᱟᱜ ᱫᱚ ᱡᱟᱦᱟᱸ ᱨᱮ ᱥᱟᱨᱱᱟ ᱵᱟᱞᱟ ᱜᱮ ᱥᱟᱱᱛᱟᱲ ᱵᱮᱥᱤ ᱢᱮᱱᱟᱜ ᱠᱚ ᱛᱟᱵᱚᱱᱟ, ᱩᱲᱤᱥᱥᱟ, ᱱᱚᱛᱮ ᱡᱷᱟᱲᱠᱷᱚᱸᱰ, ᱱᱚᱛᱮ ᱟᱥᱟᱢ, ᱱᱚᱜᱼᱚ ᱱᱚᱣᱟ ᱠᱚ ᱠᱷᱮᱛᱨᱚ ᱨᱮᱫᱚ ᱥᱟᱨ ᱱᱚᱜᱼᱚ ᱱᱚᱝᱠᱟᱱᱟᱜ ᱥᱚᱢᱚᱥᱥᱟ ᱫᱚ ᱠᱟᱹᱴᱤᱡ ᱡᱟᱹᱱᱤᱡ ᱪᱚ ᱠᱚᱢ ᱦᱩᱭᱩᱜᱼᱟ᱾ ᱛᱚ ᱚᱱᱟ ᱠᱚ ᱥᱮᱱᱴᱟᱨ ᱠᱷᱚᱱᱟᱜ ᱱᱚᱣᱟ ᱨᱮᱱᱟᱜ ᱟᱞᱳᱲᱚᱱ ᱡᱩᱫᱤ ᱵᱟᱹᱲᱛᱤ ᱦᱤᱡᱩᱜᱼᱟ, ᱱᱚᱰᱮ ᱚᱱᱟ ᱨᱮᱭᱟᱜ ᱵᱷᱟᱱᱰᱚ ᱛᱮᱜᱮ ᱱᱚᱰᱮᱱ ᱦᱚᱲ ᱦᱚᱸᱠᱚ ᱥᱚᱡᱷᱮᱜᱼᱟ ᱢᱮᱱᱛᱮ ᱥᱟᱨ ᱤᱧ ᱟᱥᱟᱭᱮᱫᱼᱟ᱾ ᱟᱨ ᱚᱱᱠᱟ ᱨᱚᱠᱚᱢ ᱵᱷᱟᱵ ᱛᱮᱜᱮ ᱱᱚᱰᱮ ᱦᱚᱸ ᱟᱞᱮ ᱫᱚᱞᱮ ᱪᱮᱥᱴᱟᱭᱟ ᱦᱟᱸᱜ᱾ ᱢᱮᱱᱠᱷᱟᱱ ᱱᱚᱜᱼᱚ ᱱᱚᱝᱠᱟ ᱯᱚᱨᱤᱥᱛᱷᱤᱛᱤ ᱥᱟᱨ ᱱᱚᱰᱮᱱᱟᱜ ᱫᱚ᱾ ᱥᱩᱵᱷᱟᱥ, ᱴᱷᱤᱠ ᱜᱮᱭᱟ᱾ ᱟᱫᱚ ᱢᱚᱢᱚᱛᱟ ᱵᱮᱱᱟᱨᱡᱤ ᱢᱟ ᱥᱟᱹᱨᱤ ᱫᱷᱚᱨᱚᱢ ᱦᱚᱸ ᱟᱨ ᱥᱟᱨᱱᱟ ᱫᱷᱚᱨᱚᱢ ᱦᱚᱸ ᱵᱟᱱᱟᱨ ᱜᱮᱛᱚ ᱚᱞ ᱵᱷᱮᱡᱟ ᱟᱠᱟᱜᱼᱟ᱾ ᱤᱱᱟᱹᱠᱷᱟᱱ ᱱᱩᱠᱩ ᱥᱟᱹᱨᱤᱣᱟᱞᱟ ᱫᱚ ᱢᱚᱢᱚᱛᱟ ᱵᱮᱱᱟᱨᱡᱤ ᱫᱚ ᱪᱮᱫ ᱠᱚ ᱨᱟᱹᱜᱤᱭᱟᱭ ᱠᱟᱱᱟ? ᱱᱩᱠᱩ ᱢᱟᱠᱚ ᱜᱚᱲᱚᱣᱟᱭ ᱠᱟᱱ ᱜᱮᱭᱟ᱾ ᱛᱚ ᱚᱱᱟ ᱰᱤᱵᱮᱴ ᱫᱚ ᱟᱵᱚ ᱵᱚ ᱢᱮᱱ ᱫᱟᱲᱮᱭᱟᱜᱼᱟ, ᱥᱟᱹᱨᱤ ᱦᱚᱸ ᱤᱱᱟᱹ ᱠᱟᱱ ᱜᱮᱭᱟ, ᱥᱟᱨᱱᱟ ᱦᱚᱸ ᱤᱱᱟᱹ ᱠᱟᱱ ᱜᱮᱭᱟ, ᱚᱱᱟ ᱧᱩᱛᱩᱢ ᱨᱮᱭᱟᱜ ᱨᱮᱯᱮᱡ ᱫᱚ ᱟᱞᱚ ᱵᱚ ᱛᱟᱦᱮᱱ ᱢᱟ᱾ ᱡᱟᱦᱟᱸᱭ ᱟᱵᱚ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ, ᱟᱵᱚ ᱢᱤᱫᱴᱟᱝ ᱵᱷᱮᱜᱟᱨ ᱫᱷᱚᱨᱚᱢ ᱧᱩᱛᱩᱢ ᱵᱚ ᱧᱟᱢ ᱠᱟᱱᱟ᱾ ᱵᱷᱟᱨᱚᱛ ᱥᱚᱨᱠᱟᱨ ᱡᱩᱫᱤ X ᱫᱷᱚᱨᱚᱢ ᱧᱩᱛᱩᱢ ᱛᱮᱦᱚᱸᱭ ᱮᱢᱟ ᱵᱚᱣᱟ, ᱡᱮ ᱱᱚᱣᱟ ᱫᱚ ᱟᱹᱫᱤᱵᱟᱹᱥᱤ ᱠᱚ ᱞᱟᱹᱜᱤᱫ ᱠᱟᱱᱟ, ᱤᱱᱟᱹᱠᱷᱟᱱ XYZ ᱦᱚᱸ ᱜᱟᱱᱚᱜ ᱜᱮᱭᱟ, ᱠᱳᱰ ᱱᱚᱢᱵᱚᱨ᱾ ᱱᱚᱣᱟ ᱠᱚᱫᱚ ᱵᱮᱯᱷᱟᱞᱛᱩ ᱨᱮᱭᱟᱜ ᱰᱤᱵᱮᱴ ᱠᱟᱱᱟ᱾ ᱟᱨ ᱫᱚᱥᱟᱨ ᱡᱮ ᱯᱚᱞᱤᱴᱤᱠᱟᱞ ᱱᱚᱱ ᱯᱚᱞᱤᱴᱤᱠᱟᱞ, ᱚᱱᱟ ᱫᱚᱵᱚ ᱵᱩᱡᱷᱟᱹᱣ ᱠᱚᱣᱟ, ᱚᱠᱚᱭ ᱦᱚᱸ ᱱᱚᱱ ᱯᱚᱞᱤᱴᱤᱠᱮᱞ ᱠᱚᱫᱚ ᱵᱟᱹᱱᱩᱜ ᱠᱚᱣᱟ᱾ ᱡᱮᱛᱮ ᱜᱮ ᱵᱷᱳᱴ ᱵᱚ ᱮᱢᱮᱜᱼᱟ, ᱡᱟᱦᱟᱸ ᱵᱟᱝ ᱡᱟᱦᱟᱸ ᱯᱟᱨᱴᱤ ᱥᱟᱞᱟᱜ, ᱱᱮᱛᱟ ᱥᱟᱞᱟᱜ ᱟᱵᱚᱣᱟᱜ ᱮᱴᱟᱪᱢᱮᱱᱴ ᱛᱟᱦᱮᱱ ᱠᱟᱱ ᱜᱮᱭᱟ᱾ ᱟᱪᱪᱷᱟ, ᱤᱧᱟᱹᱜ ᱱᱚᱣᱟ ᱢᱮᱱ ᱨᱮᱭᱟᱜ, ᱥᱩᱵᱷᱟᱥ, ᱵᱟᱝᱜᱟᱞ ᱜᱮ ᱱᱩᱠᱩ ᱢᱟᱦᱟᱞ ᱨᱤᱱ ᱱᱮᱛᱟ ᱵᱟᱨᱭᱟ ᱢᱮᱱᱟᱜ ᱠᱤᱱᱟ, ᱱᱤᱛᱭᱟᱱᱚᱱᱫ ᱦᱮᱢᱵᱨᱚᱢ ᱟᱨ ᱵᱟᱫᱟᱞ ᱠᱤᱥᱠᱩ᱾ ᱱᱩᱠᱤᱱ ᱜᱮᱛᱚ ᱢᱮᱱ ᱱᱮᱛᱟ ᱚᱸᱰᱮ ᱫᱚ᱾ ᱦᱮᱸ, ᱱᱤᱛᱚᱜ ᱫᱚ ᱱᱩᱠᱤᱱ ᱜᱮ ᱢᱮᱱ ᱱᱮᱛᱟ, ᱢᱮᱱᱠᱷᱟᱱ ᱦᱮᱸ, ᱱᱤᱛᱚᱜ ᱧᱩᱛᱩᱢ ᱞᱮᱠᱟᱛᱮ ᱫᱚ, ᱦᱮᱰ ᱞᱮᱠᱟᱛᱮ ᱫᱚ ᱱᱩᱠᱤᱱ ᱜᱮ ᱢᱮᱱᱟᱜ ᱠᱤᱱᱟ᱾ ᱢᱮᱱᱠᱷᱟᱱ ᱱᱩᱠᱤᱱᱟᱜ ᱠᱟᱛᱷᱟ ᱦᱚᱸ ᱥᱚᱵ ᱡᱟᱭᱜᱟ ᱨᱮ ᱠᱟᱨᱡᱚᱠᱟᱨᱤ ᱠᱟᱱᱟ, ᱚᱱᱠᱟ ᱦᱚᱸ ᱵᱟᱝ ᱠᱟᱱᱟ, ᱥᱟᱨ᱾ ᱵᱟᱝ, ᱴᱷᱤᱠ ᱜᱮᱭᱟ᱾ ᱦᱮᱸ, ᱦᱮᱸ᱾ ᱱᱩᱠᱩᱣᱟᱜ ᱥᱚᱝᱜᱚᱴᱷᱚᱱ ᱦᱚᱸ ᱰᱟᱢᱟᱰᱩᱞ ᱜᱮᱭᱟ, ᱟᱠᱚ ᱛᱟᱞᱟ ᱨᱮᱦᱚᱸ ᱚᱨ ᱚᱯᱚᱨ ᱢᱮᱱᱟᱜ ᱜᱮᱭᱟ᱾ ᱟᱫᱚ ᱮᱱ ᱨᱮᱦᱚᱸ ᱦᱚᱲ ᱠᱚ ᱵᱟᱰᱟᱭᱟ, ᱟᱵᱚ ᱫᱤᱱ ᱜᱮ ᱱᱚᱜᱼᱚᱭ ᱡᱩᱢ ᱢᱤᱴᱤᱝ ᱨᱮ, ᱥᱳᱥᱟᱞ ᱢᱤᱰᱤᱭᱟ ᱨᱮ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱱᱩᱠᱩ ᱠᱷᱤᱞᱟᱯ ᱨᱮ ᱵᱟᱨ ᱵᱟᱨ ᱵᱚ ᱨᱚᱲᱮᱜᱼᱟ, ᱵᱚ ᱚᱞᱮᱫ᱾ ᱟᱫᱚ ᱱᱩᱠᱤᱱ ᱥᱟᱞᱟᱜ ᱵᱟᱝᱜᱟᱞ ᱨᱤᱱ ᱞᱤᱰᱟᱨ ᱠᱚ ᱜᱟᱞᱢᱟᱨᱟᱣ ᱨᱮᱭᱟᱜ ᱢᱤᱫᱴᱟᱝ ᱞᱟᱭᱤᱱ ᱟᱯ ᱟᱯᱮ ᱠᱚᱨᱟᱣ ᱫᱚᱨᱠᱟᱨ᱾ ᱟᱨ ᱱᱚᱰᱮ ᱱᱩᱭ ᱨᱟᱢᱪᱚᱸᱫᱽᱨᱚ ᱢᱩᱨᱢᱩ ᱢᱮᱱᱟᱭᱟ ᱯᱩᱨᱵᱤ ᱥᱤᱝᱵᱷᱩᱢ ᱡᱷᱟᱲᱠᱷᱚᱸᱰ ᱨᱮ, ᱱᱩᱭ ᱥᱟᱞᱟᱜ ᱦᱚᱸ ᱱᱚᱰᱮᱱ ᱞᱤᱰᱟᱨ ᱠᱚ ᱜᱟᱞᱢᱟᱨᱟᱣᱟ᱾ ᱛᱚ ᱱᱚᱣᱟ ᱢᱤᱫᱴᱟᱝ ᱦᱩᱭᱩᱜ ᱫᱚᱨᱠᱟᱨ᱾ ᱵᱟᱝᱜᱟᱞ ᱨᱮᱫᱚ ᱵᱟᱫᱟᱞ ᱠᱤᱥᱠᱩ ᱟᱨ ᱱᱤᱛᱭᱟᱱᱚᱱᱫ ᱦᱮᱢᱵᱨᱚᱢ ᱟᱨ ᱟᱹᱠᱤᱱᱟᱜ ᱴᱤᱢ ᱥᱟᱞᱟᱜ ᱟᱹᱰᱤ ᱞᱟᱜᱮ ᱜᱮ, ᱣᱤᱫᱤᱱ ᱮ ᱢᱟᱱᱛᱷ ᱟᱵᱚ ᱜᱟᱞᱢᱟᱨᱟᱣ ᱦᱩᱭᱩᱜ ᱫᱚᱨᱠᱟᱨ᱾ ᱚᱱᱟ ᱵᱟᱝᱜᱟᱞ ᱴᱤᱢ ᱥᱮᱸᱜᱮᱞ ᱨᱤᱱ ᱟᱯᱮ ᱵᱤᱪᱟᱹᱨ ᱫᱚᱨᱠᱟᱨ᱾ ᱟᱨ ᱱᱚᱰᱮ ᱢᱤᱫᱴᱟᱝ ᱢᱟᱹᱡᱷᱤ ᱢᱟᱦᱟᱞ ᱣᱟᱞᱟ ᱡᱟᱦᱟᱸᱭ ᱞᱤᱰᱟᱨ ᱢᱮᱱᱟᱭᱟ, ᱨᱟᱢᱪᱚᱸᱫᱽᱨᱚ ᱢᱩᱨᱢᱩ, ᱩᱱᱤ ᱥᱟᱞᱟᱜ ᱦᱚᱸ ᱜᱟᱞᱢᱟᱨᱟᱣ ᱵᱚ ᱞᱟᱭᱤᱱ ᱟᱯᱟ᱾ ᱟᱨ ᱪᱟᱹᱠᱨᱤ ᱡᱤᱵᱤ ᱢᱟᱱᱮ ᱚᱱᱠᱟᱱ ᱚᱨᱜᱟᱱᱟᱭᱡᱮᱥᱚᱱ ᱥᱟᱞᱟᱜ ᱫᱚ ᱵᱟᱝ ᱜᱟᱞᱢᱟᱨᱟᱣ ᱫᱚᱨᱠᱟᱨ, ᱡᱟᱦᱟᱸᱭ ᱢᱟᱲᱟᱝ ᱠᱷᱚᱡ ᱜᱮ ᱯᱚᱞᱤᱴᱤᱠᱟᱞ, ᱱᱚᱱ ᱯᱚᱞᱤᱴᱤᱠᱟᱞ, ᱟᱵᱚ ᱫᱚ ᱫᱷᱚᱨᱚᱢ ᱨᱮᱭᱟᱜ ᱵᱟᱵᱚ ᱜᱟᱞᱢᱟᱨᱟᱣᱟ᱾ ᱟᱨ 2021 ᱥᱟᱞ ᱫᱚ ᱡᱚᱱᱚᱜᱚᱬᱱᱟ ᱨᱮᱭᱟᱜ ᱥᱟᱞ ᱠᱟᱱᱟ᱾ ᱫᱷᱚᱨᱚᱢ ᱨᱮᱭᱟᱜ ᱵᱟᱢ ᱜᱟᱞᱢᱟᱨᱟᱣᱟ, ᱟᱢ ᱫᱚ ᱪᱤᱞᱤ ᱵᱮᱫᱷᱚᱨᱢᱤ ᱦᱚᱲ ᱠᱟᱱᱟᱢ? ᱠᱷᱟᱹᱞᱤ ᱯᱷᱮᱠ ᱥᱟᱨᱴᱤᱯᱷᱤᱠᱮᱴ, ᱢᱟᱱᱮ ᱪᱟᱹᱠᱨᱤ ᱨᱮ ᱟᱞᱮᱭᱟᱜ ᱡᱩᱲᱩ ᱟᱞᱚ ᱨᱮᱡᱚᱜ, ᱚᱱᱟ ᱞᱟᱡ ᱞᱟᱹᱜᱤᱫ ᱜᱮᱢ ᱜᱟᱞᱢᱟᱨᱟᱣ ᱠᱟᱱᱟ, ᱥᱚᱢᱟᱡᱽ ᱞᱟᱹᱜᱤᱫ ᱢᱟ ᱵᱟᱢ ᱜᱟᱞᱢᱟᱨᱟᱣ ᱠᱟᱱᱟ᱾ ᱟᱫᱚ ᱚᱱᱠᱟᱱ ᱥᱚᱝᱜᱚᱴᱷᱚᱱ ᱥᱟᱞᱟᱜ ᱫᱚ ᱵᱟᱝᱜᱮ, ᱦᱩᱭ ᱫᱟᱲᱮᱭᱟᱜᱼᱟ ᱱᱤᱭᱩᱴᱨᱟᱞ, ᱠᱳᱞᱠᱟᱛᱟ ᱨᱮ ᱪᱮ ᱚᱠᱟᱨᱮ ᱟᱯᱮ ᱯᱮ ᱤᱪᱪᱷᱟᱭᱟ, 10 ᱜᱚᱴᱮᱡ ᱜᱟᱱ ᱚᱯᱷᱤᱥᱟᱨ, ᱯᱨᱚᱯᱷᱮᱥᱟᱨ, ᱩᱠᱤᱞ ᱠᱚ ᱚᱞ ᱠᱟᱛᱮ ᱵᱚᱱ ᱱᱮᱣᱛᱟ ᱫᱟᱲᱮᱭᱟᱠᱚᱣᱟ᱾ ᱩᱱᱠᱩ ᱥᱟᱞᱟᱜ ᱵᱚ ᱜᱟᱞᱢᱟᱨᱟᱣᱟ ᱢᱤᱫᱴᱟᱝ ᱯᱷᱨᱮᱝᱠ ᱚᱯᱤᱱᱤᱭᱚᱱ ᱞᱟᱹᱜᱤᱫ᱾ ᱟᱨ ᱚᱱᱠᱟᱜᱮ ᱩᱲᱤᱥᱥᱟ ᱣᱟᱞᱟ ᱦᱚᱸᱠᱚ ᱵᱤᱪᱟᱹᱨᱟ, ᱱᱚᱛᱮ ᱡᱷᱟᱲᱠᱷᱚᱸᱰ ᱣᱟᱞᱟ ᱦᱚᱸ, ᱵᱤᱦᱟᱨ ᱣᱟᱞᱟ ᱦᱚᱸ, ᱟᱥᱟᱢ ᱣᱟᱞᱟ ᱦᱚᱸ᱾ ᱴᱷᱤᱠ ᱜᱮᱭᱟ, ᱢᱟᱥᱮ ᱟᱨ ᱡᱟᱦᱟᱸᱭ ᱠᱚ ᱛᱟᱵᱚ ᱱᱚᱣᱟ ᱪᱮᱛᱟᱱ ᱨᱮ ᱡᱟᱦᱟᱱᱟᱜ ᱵᱤᱪᱟᱹᱨ ᱯᱮ ᱮᱢ ᱫᱟᱲᱮᱭᱟᱜ ᱠᱷᱟᱱ᱾ ᱤᱧ ᱱᱚᱣᱟᱧ ᱢᱮᱱᱮᱜᱼᱟ ᱡᱮ ᱤᱱᱟᱹ ᱠᱷᱟᱱ ᱟᱵᱚ ᱢᱤᱫᱴᱟᱝ ᱥᱚᱦᱢᱚᱛᱤ ᱵᱚ ᱵᱮᱱᱟᱣᱮᱜᱼᱟ ᱡᱮ ᱠᱚᱢ ᱥᱮ ᱠᱚᱢ ᱢᱟᱹᱡᱷᱤ ᱯᱟᱨᱜᱟᱱᱟ ᱢᱟᱦᱟᱞ ᱟᱨ ᱟᱥᱮᱠᱟ ᱨᱤᱱ ᱟᱹᱭᱩᱨᱤᱭᱟᱹ ᱠᱚ ᱥᱟᱞᱟᱜ ᱜᱟᱞᱢᱟᱨᱟᱣ ᱨᱮᱭᱟᱜ ᱵᱚ ᱪᱮᱥᱴᱟᱭᱟ᱾ ᱛᱮᱦᱮᱧ ᱠᱷᱚᱱ ᱢᱤᱫ ᱢᱟᱹᱦᱱᱟᱹ ᱵᱷᱤᱛᱟᱹᱨ ᱨᱮ ᱠᱳᱥᱤᱥ ᱟᱵᱚ᱾ ᱟᱨ ᱚᱱᱠᱟᱜᱮ ᱥᱤᱞᱮᱠᱴᱮᱰ ᱯᱚᱠᱮᱴ ᱨᱮ ᱯᱟᱸᱪ ᱨᱟᱡᱽ ᱨᱮᱜᱮ ᱱᱩᱠᱩ ᱪᱟᱹᱠᱨᱤᱡᱤᱵᱤ ᱟᱨ ᱵᱩᱫᱽᱫᱷᱤᱡᱤᱵᱤ ᱠᱚ ᱥᱟᱞᱟᱜ ᱜᱟᱞᱢᱟᱨᱟᱣ ᱨᱮᱭᱟᱜ ᱵᱚ ᱪᱮᱥᱴᱟᱭᱟ᱾ ᱪᱮᱫ ᱯᱮ ᱢᱮᱱᱮᱫᱼᱟ ᱛᱟᱵᱚ, ᱴᱷᱤᱠ ᱜᱮᱭᱟ ᱪᱮ ᱡᱟᱦᱟᱸᱭᱟᱜ ᱱᱚᱣᱟ ᱨᱮ ᱵᱤᱨᱳᱫᱷ ᱡᱩᱫᱤ ᱢᱮᱱᱟᱜᱼᱟ? ᱵᱟᱠᱷᱟᱱ ᱟᱨᱦᱚᱸ ᱥᱟᱡᱮᱥᱚᱱ ᱡᱩᱫᱤ ᱢᱮᱱᱟᱜᱼᱟ᱾ ᱵᱟᱝᱟ ᱥᱟᱨ, ᱟᱵᱚ ᱫᱚ ᱱᱚᱝᱠᱟᱱ ᱦᱚᱲ ᱠᱚ ᱥᱟᱞᱟᱜ ᱫᱩᱯᱲᱩᱵ ᱜᱮ ᱦᱩᱭ ᱟᱵᱚᱱᱟ᱾ ᱱᱚᱣᱟ ᱫᱚ ᱵᱤᱨᱳᱫᱷ ᱨᱮᱭᱟᱜ ᱪᱮᱫ ᱜᱮ ᱵᱟᱝ ᱠᱟᱱᱟ᱾ ᱟᱵᱚ ᱡᱟᱦᱟᱸ ᱞᱮᱠᱟ ᱠᱟᱛᱮ ᱱᱩᱠᱩ ᱥᱟᱶᱛᱮ ᱯᱟᱱᱛᱮ ᱦᱩᱭ ᱟᱵᱚᱱᱟ ᱟᱨ ᱟᱵᱚᱱᱟᱜ ᱠᱟᱛᱷᱟ ᱟᱨ ᱟᱠᱚᱣᱟᱜ ᱠᱟᱛᱷᱟ ᱛᱟᱞᱟ ᱠᱷᱚᱱᱟᱜ ᱢᱤᱫᱴᱮᱱ ᱱᱟᱯᱟᱭ ᱵᱤᱪᱟᱹᱨ ᱵᱚᱱ ᱛᱤᱸᱜᱩ ᱠᱮᱴᱮᱡ ᱜᱮᱭᱟ᱾ ᱟᱨ ᱟᱵᱚᱱᱟᱜ ᱟᱭᱰᱤᱭᱳᱞᱚᱡᱤ ᱨᱮ ᱱᱩᱠᱩ ᱦᱤᱡᱩᱜ ᱛᱮᱠᱚ ᱵᱟᱫᱽᱫᱷᱚᱜᱼᱟ ᱦᱟᱸᱜ ᱥᱟᱨ᱾ ᱟᱵᱚ ᱫᱩᱯᱲᱩᱵ ᱫᱚ ᱮᱠᱟᱱᱛᱚ ᱜᱮ ᱞᱟᱹᱠᱛᱤᱜ ᱠᱟᱱᱟ ᱤᱧ ᱯᱟᱦᱴᱟ ᱠᱷᱚᱱ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱡᱮᱛᱮ ᱥᱴᱮᱴ ᱠᱚᱢᱤᱴᱤ, ᱟᱯᱮ ᱥᱮᱸᱜᱮᱞ ᱨᱤᱱ ᱞᱤᱰᱟᱨ ᱠᱚ, ᱡᱳᱱᱟᱞ ᱞᱤᱰᱟᱨ ᱠᱚ, ᱤᱧ ᱥᱮᱫ ᱠᱷᱚᱱ ᱱᱚᱣᱟ ᱵᱷᱟᱨ ᱤᱧ ᱮᱢᱟ ᱯᱮ ᱠᱟᱱᱟ ᱡᱮ ᱥᱴᱮᱴ ᱣᱟᱭᱤᱡ ᱟᱯᱱᱟ ᱟᱯᱱᱤ ᱱᱩᱠᱩ ᱟᱥᱮᱠᱟ ᱞᱤᱰᱟᱨ ᱟᱨ ᱢᱟᱹᱡᱷᱤ ᱯᱟᱨᱜᱟᱱᱟ ᱢᱟᱦᱟᱞ ᱞᱤᱰᱟᱨ ᱠᱚ ᱥᱟᱞᱟᱜ ᱧᱟᱯᱟᱢ ᱨᱮᱭᱟᱜ ᱠᱟᱨᱡᱚᱠᱨᱚᱢ ᱵᱮᱱᱟᱣ ᱯᱮ ᱟᱨ ᱩᱱᱠᱩ ᱥᱟᱞᱟᱜ ᱫᱩᱲᱩᱵ ᱯᱮ᱾ ᱚᱱᱟ ᱥᱟᱞᱟᱜ ᱛᱮ ᱥᱤᱞᱮᱠᱴᱮᱰ ᱪᱟᱹᱠᱨᱤᱡᱤᱵᱤ ᱟᱨ ᱚᱯᱷᱤᱥᱟᱨ ᱠᱚ ᱥᱟᱞᱟᱜ ᱦᱚᱸ ᱵᱳᱭᱴᱷᱚᱠ ᱨᱮᱭᱟᱜ ᱡᱳᱡᱚᱱᱟ ᱵᱮᱱᱟᱣ ᱯᱮ᱾ ᱟᱨ ᱢᱤᱫ ᱢᱟᱹᱦᱱᱟᱹ ᱵᱷᱤᱛᱟᱹᱨ ᱛᱮ ᱵᱟᱱᱟᱨ ᱠᱟᱹᱢᱤ ᱦᱩᱭᱩᱜ ᱫᱚᱨᱠᱟᱨ᱾ ᱚᱱᱟ ᱞᱟᱹᱜᱤᱫ ᱥᱟᱯᱲᱟᱜ ᱯᱮ ᱟᱨ ᱤᱧᱟᱹᱜ ᱡᱟᱦᱟᱱᱟᱜ ᱥᱟᱡᱮᱥᱚᱱ ᱯᱮ ᱠᱷᱚᱡᱟ, ᱤᱧ ᱚᱱᱟ ᱫᱚᱧ ᱮᱢᱟ ᱯᱮᱭᱟ᱾ ᱞᱮᱠᱤᱱ ᱥᱤᱝᱜᱮᱞ ᱥᱴᱮᱴ ᱴᱤᱢ ᱠᱚᱜᱮ ᱵᱟᱹᱠᱤ ᱡᱚᱛᱚ ᱦᱚᱲᱟᱜ ᱜᱚᱲᱚ ᱛᱮ ᱚᱱᱟ ᱥᱟᱯᱲᱟᱣ ᱯᱮ᱾